ᱮ, ᱥᱚ ᱠᱟᱱᱟ᱾ ᱵᱟᱝ ᱥᱚ ᱠᱟᱱᱟ, ᱟᱪᱟᱨ ᱥᱩᱱᱩᱢ ᱠᱚ ᱢᱮᱥᱟ ᱟᱠᱟᱫ᱾ ᱟᱪᱟᱨ ᱥᱩᱱᱩᱢ ᱠᱚ ᱢᱮᱥᱟ ᱟᱠᱟᱫ᱾ ᱮ ᱵᱟᱹᱦᱩ, ᱯᱮᱸᱭᱟᱡᱽ ᱨᱮᱱᱟᱜ ᱥᱚ ᱩᱰᱩᱠᱚᱜ ᱠᱟᱱᱟ᱾ ᱵᱟᱹᱦᱩ, ᱮ ᱵᱟᱹᱦᱩ᱾ ᱡᱚᱢ ᱢᱮ᱾ ᱟᱞᱚᱢ ᱡᱚᱢᱟ ᱥᱮ᱾ ᱞᱟᱡ ᱠᱷᱟᱨᱟᱯᱚᱜ ᱛᱟᱢᱟ, ᱡᱚᱢ ᱞᱟᱦᱟ ᱠᱟᱹᱴᱤᱡ᱾ ᱟᱯᱮ ᱫᱚ ᱜᱤᱫᱽᱨᱟᱹ ᱯᱮ, ᱱᱚᱜᱼᱚᱭ ᱩᱱᱠᱩ ᱟᱹᱵᱤᱱᱟᱜ ᱤᱫᱤ᱾ ᱦᱟᱭ, ᱡᱷᱚᱛᱚ ᱥᱟᱱᱟᱢ ᱠᱚᱜᱮ ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱟᱨ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ ᱵᱟ ᱚᱱᱞᱟᱭᱤᱱ ᱨᱮ ᱮᱠᱴᱤᱵᱷ ᱢᱮᱱᱟᱜ ᱯᱮᱭᱟ, ᱩᱥᱟᱹᱨᱟ ᱜᱮ ᱦᱤᱡᱩᱜ ᱛᱟᱵᱚᱱ ᱯᱮ, ᱦᱳᱭ ᱥᱮ? ᱱᱚᱜᱼᱚᱭ ᱪᱟ ᱜᱮ ᱵᱮᱱᱟᱣ, ᱱᱚᱣᱟ ᱛᱮ ᱦᱮᱡ ᱠᱟᱱᱟᱭᱟ᱾ ᱮ ᱵᱟᱹᱵᱩ᱾ ᱵᱟᱹᱧ ᱮᱢᱟᱭ ᱢᱮᱥᱮ᱾ ᱮ ᱵᱟᱹᱵᱩ, ᱤᱧ ᱫᱚ ᱞᱩᱛᱩᱨ ᱨᱮ ᱞᱚᱞᱚ ᱥᱩᱱᱩᱢ ᱠᱚ ᱫᱩᱞ ᱥᱟᱱᱟᱧᱟ ᱵᱟᱵᱟ᱾ ᱟᱸᱡᱚᱢᱟ? ᱤᱧ ᱢᱮᱛᱟ ᱫᱮᱭᱟ, ᱚᱱᱟ ᱢᱟᱹᱨᱤᱪ ᱤᱢᱟᱹᱧ ᱢᱮ, ᱟᱨ ᱚᱱᱮ ᱪᱮᱫ ᱵᱟᱝ? ᱢᱟᱹᱨᱤᱪ ᱜᱮ ᱚᱱᱮ᱾ ᱚᱱᱟ ᱫᱚᱦᱚ ᱤᱫᱤ ᱢᱮ᱾ ᱢᱟᱹᱨᱤᱪ ᱤᱢᱟᱹᱧ ᱢᱮ᱾ ᱦᱮᱸ, ᱪᱟ ᱠᱚ ᱵᱮᱱᱟᱣ ᱡᱚᱢ ᱠᱚ᱾ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱟᱨ ᱞᱟᱹᱭ ᱛᱟᱵᱚ ᱯᱮ᱾ ᱪᱮᱫ ᱩᱛᱩ ᱛᱟᱢ ᱭᱟ? ᱢᱟ, ᱦᱟᱱᱮ ᱵᱟᱹᱴᱤ ᱧᱮᱞ ᱢᱮ, ᱥᱮᱸᱜᱮᱞ ᱥᱮᱸᱜᱮᱞᱚᱜ ᱠᱟᱱᱟ᱾ ᱟᱵᱟᱨ ᱩᱛᱩ ᱛᱟᱢ ᱭᱟ? গুড় দিয়েছি, খেয়েছি। খা, গুড় দিয়েছি। নে, নে, আমি যাবো। ᱵᱤᱞᱟᱯ ᱚᱯᱷᱤᱥᱤᱭᱟᱞ, ᱡᱚᱦᱟᱨ ᱜᱮ ᱟᱨ ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱪᱮᱫ ᱞᱮᱠᱟ ᱢᱮᱱᱟᱜ ᱯᱮᱭᱟ? মিষ্টি মিষ্টি লাগলো। ᱚᱱᱠᱟ ᱛᱮᱫᱚ ᱵᱟᱝ, ᱡᱟᱦᱟᱱᱟᱜ ᱤᱭᱟᱹ ᱨᱮ ᱛᱟᱦᱮᱱ ᱢᱮ᱾ ᱪᱮᱫ ᱨᱮ ᱵᱟᱝ? এমন জম উত্তর মে, এই মাল রাখিস না, রাখলেই তেতো হয়ে যাবে, বিচ্ছিরি লাগবে। ᱤᱭᱟᱹᱭ ᱢᱮ᱾ ᱪᱟᱭ ᱢᱮ ᱛᱟᱦᱚᱞᱮ᱾ মিস্টার ফালতু ক্লাস। ᱪᱮᱫ ᱧᱩᱛᱩᱢ? ᱱᱚᱣᱟ ᱫᱚ ᱟᱭᱰᱤ ᱞᱚᱵᱚ ᱦᱟᱸᱥᱫᱟ᱾ ᱱᱚᱣᱟ ᱫᱚ ᱤᱭᱟᱹ ᱟᱭᱰᱤ ᱠᱟᱱ ᱛᱟᱠᱚᱣᱟ᱾ ᱩᱱᱤ ᱞᱚᱵᱚ ᱦᱟᱸᱥᱫᱟ? ᱦᱮᱸ? ᱞᱚᱵᱚ ᱦᱟᱸᱥᱫᱟ? ᱦᱟᱹᱱᱤ ᱞᱚᱵᱚ ᱫᱚ ᱵᱟᱝ ᱜᱮ᱾ ᱚ᱾ মানে বানাচ্ছ কি? হাতটা সরা, হাতটা সরা। ভিডিও চলছে? তো কি? লাইভ চালু। সরি, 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 আমি জানি না, সত্যি আমি জানি না। ᱵᱷᱤᱰᱤᱭᱳ ᱚᱱᱠᱟ ᱛᱤᱦᱤᱧ ᱯᱟᱨᱚᱢᱮᱱ ᱛᱤᱧᱟ, ᱤᱧ ᱛᱤ ᱠᱚ ᱧᱮᱞᱚᱜ ᱠᱟᱱ ᱛᱤᱧᱟ᱾ ᱦᱳᱭ, ᱥᱩᱨᱟᱹᱭ, ᱦᱳᱭ, ᱛᱮᱦᱮᱧ ᱫᱚ ᱟᱹᱰᱤ ᱥᱯᱮᱥᱟᱞ ᱫᱤᱱ ᱜᱮ ᱠᱟᱱᱟ᱾ ᱥᱩᱱᱤᱞ ᱦᱮᱢᱵᱨᱚᱢ, ᱡᱚᱦᱟᱨ ᱜᱮ᱾ ᱡᱚᱦᱟᱨ ᱜᱮ᱾ ᱱᱟᱯᱟᱭ ᱨᱮᱜᱮ ᱢᱤᱱᱟᱹᱧᱟ, ᱟᱯᱮ ᱠᱚ ᱪᱮᱫ ᱞᱮᱠᱟ ᱢᱮᱱᱟᱜ ᱯᱮᱭᱟ? ᱨᱟᱡᱮᱥ ᱢᱩᱨᱢᱩ, ᱤᱧ ᱫᱚ ᱱᱟᱯᱟᱭ ᱜᱤᱭᱟᱹᱧ᱾ ᱟᱪᱪᱷᱟ, ᱨᱟᱡᱮᱥ ᱢᱩᱨᱢᱩ, ᱢᱤᱫᱴᱟᱝ ᱟᱭᱰᱤ ᱡᱮᱴᱟᱧ ᱧᱮᱞ ᱠᱮᱜᱼᱟ ᱱᱟᱜ, ᱢᱟᱨᱟᱝ ᱵᱤᱴᱤ, ᱚᱱᱟ ᱦᱚᱸ ᱪᱮᱫ ᱟᱢᱟᱜ ᱟᱭᱰᱤ ᱜᱮ ᱠᱟᱱ ᱛᱟᱢᱟ ᱥᱮ ᱪᱮᱫ? ᱦᱟᱱᱟ ᱰᱷᱚᱸᱜᱟ ᱨᱮ ᱠᱩᱴᱨᱩ ᱥᱟᱢᱵᱟᱣ ᱢᱮᱥᱮ᱾ ᱦᱟᱱᱛᱮ ᱨᱮ ᱫᱚᱦᱚᱭ ᱢᱮ᱾ ᱟᱨ ᱠᱩᱴᱨᱩ ᱱᱚᱛᱮ ᱢᱮᱥᱮ᱾ ᱦᱟᱱᱮ᱾ ᱤᱧ ᱫᱚ ᱱᱤᱛᱚᱜ ᱫᱚ ᱵᱟᱹᱧ ᱮᱢ ᱫᱟᱲᱮᱭᱟᱢᱟ, ᱚᱱᱛᱮ ᱨᱮᱜᱮ ᱛᱟᱦᱮᱱ ᱢᱮ᱾ ᱴᱷᱤᱠ ᱜᱮᱭᱟ, ᱮᱱᱛᱮ᱾ ᱛᱟᱦᱮᱸ ᱦᱚᱪᱚᱱᱚᱜ᱾ ᱛᱤᱱᱟᱹᱜ? ᱛᱟᱦᱞᱮ ᱛᱤᱱᱟᱹᱜ ᱨᱩᱴᱤ ᱠᱷᱟᱹᱞᱤ ᱫᱳᱥᱤᱧ ᱠᱟᱱᱟᱭ, ᱵᱩᱢ ᱵᱟᱝ ᱠᱟᱛᱷᱟ᱾ ᱟᱪᱪᱷᱟ, ᱱᱟᱯᱟᱭ ᱨᱮᱜᱮ ᱛᱟᱦᱮᱱ ᱛᱟᱵᱚ ᱯᱮ᱾ ᱟᱨ ᱥᱩᱱᱤᱞ ᱦᱮᱢᱵᱨᱚᱢ ᱟᱨ ᱯᱨᱚᱛᱟᱯ, ᱡᱚᱦᱟᱨ ᱜᱮ ᱯᱨᱚᱛᱟᱯ᱾ ᱯᱨᱚᱛᱟᱯ, ᱚᱠᱟ ᱠᱷᱚᱱᱮᱢ ᱞᱟᱹᱭᱮᱜᱼᱟ? ᱟᱨ ᱥᱟᱹᱜᱩᱱ ᱫᱟᱨᱟᱢ ᱤᱧᱟᱹᱜ LB ᱨᱮ᱾ ᱥᱩᱨᱟᱹᱭ, ᱞᱟᱹᱭ ᱵᱤᱱ ᱡᱮ ᱪᱮᱫ ᱞᱮᱠᱟ ᱢᱮᱱᱟᱜ ᱵᱤᱱᱟ ᱟᱹᱵᱤᱱ? ᱮᱱ ᱦᱤᱞᱳᱜ ᱢᱟ ᱟᱫᱷᱟ ᱟᱫᱷᱤ ᱠᱟᱛᱷᱟ ᱞᱟᱹᱭ ᱠᱟᱛᱮ ᱵᱤᱱ ᱪᱟᱞᱟᱣᱮᱱᱟ, ᱞᱟᱭᱤᱵᱷ ᱨᱮ ᱡᱟᱹᱥᱛᱤ ᱜᱷᱟᱹᱲᱤᱡ ᱵᱟᱹᱵᱤᱱ ᱛᱟᱦᱮᱸ ᱞᱮᱱᱟ᱾ ᱠᱟᱢᱞᱮᱥ, ᱡᱚᱦᱟᱨ ᱜᱮ᱾ ᱠᱟᱢᱞᱮᱥ, ᱵᱟᱝᱜᱮ, ᱦᱤᱱᱫᱤ ᱫᱚ ᱞᱟᱹᱭ ᱯᱨᱚᱵᱞᱮᱢ ᱦᱩᱭᱩᱜ ᱜᱮ ᱛᱤᱧᱟ, ᱚᱱᱟ ᱠᱷᱟᱹᱛᱤᱨ ᱦᱤᱱᱫᱤ ᱫᱚ ᱵᱟᱹᱧ ᱞᱟᱹᱭ ᱜᱮᱭᱟ, ᱦᱮᱸ ᱥᱮ? ᱦᱤᱱᱫᱤ ᱞᱟᱹᱭ ᱯᱨᱚᱵᱞᱮᱢ ᱦᱩᱭᱩᱜ ᱜᱮ ᱛᱤᱧᱟ, ᱚᱱᱟ ᱠᱷᱟᱹᱛᱤᱨ ᱦᱤᱱᱫᱤ ᱵᱟᱹᱧ ᱞᱟᱹᱭ ᱜᱮᱭᱟ᱾ ᱠᱟᱢᱞᱮᱥ, ᱱᱚᱣᱟ ᱫᱚ ᱤᱧ ᱥᱟᱱᱛᱟᱞᱤ ᱞᱮᱝᱜᱩᱭᱮᱡᱽ, ᱥᱟᱱᱛᱟᱞᱤ ᱵᱷᱟᱥᱟ ᱛᱤᱧ ᱨᱚᱲᱮᱫᱼᱟ, ᱚᱱᱟ ᱠᱷᱟᱹᱛᱤᱨ ᱦᱚᱭᱛᱳ ᱵᱟᱢ ᱵᱩᱡᱷᱟᱹᱣ ᱫᱟᱲᱮᱭᱟᱜ ᱠᱟᱱᱟ ᱡᱮ ᱪᱮᱫ ᱵᱷᱟᱥᱟ ᱛᱤᱧ ᱞᱟᱹᱭᱮᱫᱼᱟ ᱢᱮᱱᱛᱮ᱾ ᱱᱚᱣᱟ ᱫᱚ ᱥᱟᱱᱛᱟᱞᱤ ᱞᱮᱝᱜᱩᱭᱮᱡᱽ ᱛᱤᱧ ᱨᱚᱲᱮᱫᱼᱟ᱾ ᱫᱮᱵ ᱢᱩᱨᱢᱩ, ᱡᱚᱦᱟᱨ ᱜᱮ ᱫᱮᱵ ᱢᱩᱨᱢᱩ᱾ ᱚᱠᱟ ᱠᱷᱚᱱ ᱵᱤᱱ ᱞᱟᱹᱭᱮᱫᱼᱟ ᱫᱮᱵ ᱢᱩᱨᱢᱩ? ᱪᱚᱱᱫᱚᱱ, ᱪᱚᱱᱫᱚᱱ, ᱡᱚᱦᱟᱨ ᱜᱮ᱾ ᱪᱚᱱᱫᱚᱱ, ᱚᱠᱟ ᱠᱷᱚᱱ ᱵᱤᱱ ᱞᱟᱹᱭᱮᱫᱼᱟ ᱟᱹᱵᱤᱱ ᱫᱚ? ᱠᱟᱢᱞᱮᱥ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱨ ᱟᱢ ᱚᱠᱟ ᱠᱷᱚᱱᱮᱢ ᱞᱟᱹᱭᱮᱜᱼᱟ, ᱠᱟᱢᱞᱮᱥ? ᱥᱩᱨᱟᱹᱭ, ᱵᱟᱹᱵᱤᱱ ᱞᱟᱹᱭᱮᱫ ᱫᱚ, ᱪᱩᱯᱪᱟᱯ ᱵᱤᱱ ᱛᱷᱤᱨᱮᱱ ᱫᱚ, ᱠᱳᱱᱳ ᱮᱱᱥᱟᱨ ᱦᱚᱸ ᱵᱟᱹᱵᱤᱱ ᱮᱢᱮᱫ ᱫᱚ᱾ Thank you, Kamlesh. ᱫᱷᱟᱹᱨᱛᱤ, ᱫᱷᱩᱲᱤ ᱫᱷᱟᱹᱨᱛᱤ, ᱡᱚᱦᱟᱨ ᱜᱮ᱾ ᱟᱪᱪᱷᱟ, ᱥᱩᱱᱤᱞ ᱦᱮᱢᱵᱨᱚᱢ᱾ ᱟᱪᱪᱷᱟ, ᱩᱱᱤ ᱫᱚ ᱱᱟᱜ ᱚᱠᱟ ᱢᱩᱞᱩᱠ ᱨᱮ ᱪᱚᱝ, ᱩᱱᱤ ᱦᱚᱸ ᱚᱠᱟ ᱫᱷᱟᱹᱨᱛᱤ ᱨᱮ ᱪᱚᱝ ᱢᱮᱱᱟᱭ ᱜᱮᱭᱟ ᱱᱟᱜ, ᱦᱮᱸ ᱥᱮ? ᱦᱳᱭ, ᱪᱚᱱᱫᱚᱱ, ᱤᱧ ᱫᱚ ᱥᱟᱱᱛᱟᱞᱤ ᱜᱮ ᱠᱟᱹᱱᱟᱹᱧ᱾ ᱯᱨᱮᱢ ᱥᱚᱨᱮᱱ, ᱡᱚᱦᱟᱨ ᱜᱮ᱾ ᱠᱟᱢᱞᱮᱥ, ᱡᱩᱫᱤ ᱥᱟᱱᱛᱟᱲ ᱠᱟᱱᱟᱢ, ᱮᱠᱫᱚᱢ ᱚᱲᱟᱜ ᱩᱛᱟᱹᱨ ᱦᱤᱡᱩᱜ ᱢᱮ᱾ ᱵᱟᱹᱵᱩ ᱨᱟᱢ ᱢᱩᱨᱢᱩ, ᱡᱚᱦᱟᱨ ᱜᱮ᱾ ᱟᱪᱪᱷᱟ, ᱩᱛᱩ ᱪᱮᱫ ᱵᱤᱱ ᱩᱛᱩᱭᱮᱜᱼᱟ, ᱥᱩᱨᱟᱹᱭ? ᱪᱮᱫ ᱵᱤᱱ ᱩᱛᱩᱭᱮᱜᱼᱟ ᱛᱮᱦᱮᱧ ᱫᱚ? ᱪᱮᱫ ᱵᱤᱱ ᱩᱛᱩᱭᱮᱜᱼᱟ? ᱟᱪᱪᱷᱟ, ᱢᱩᱨᱢᱩ ᱱᱟᱨᱟᱱ, ᱢᱩᱨᱢᱩ ᱱᱟᱨᱟᱱ, ᱥᱟᱹᱜᱩᱱ ᱫᱟᱨᱟᱢ ᱟᱹᱞᱤᱧᱟᱜ LB ᱨᱮ᱾ ᱟᱨ ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱ᱾ ᱟᱹᱵᱤᱱ ᱚᱠᱟ ᱠᱷᱚᱱ ᱵᱤᱱ ᱞᱟᱹᱭᱮᱜᱼᱟ? ᱯᱟᱲᱦᱟᱜ ᱠᱟᱱᱟᱢ ᱥᱮ ᱪᱤᱠᱟᱹᱭᱮᱫᱼᱟ? ᱟᱪᱪᱷᱟ, ᱡᱷᱟᱲᱠᱷᱚᱸᱰ ᱠᱷᱚᱱ᱾ ᱪᱚᱞᱚ, ᱯᱷᱟᱥᱴ ᱴᱟᱭᱤᱢ ᱟᱹᱞᱤᱧᱟᱜ ᱞᱟᱭᱤᱵᱷ ᱨᱮᱵᱤᱱ ᱦᱮᱡ ᱮᱱᱟ᱾ ᱟᱪᱪᱷᱟ, ᱯᱟᱴᱟᱵᱤᱸᱫᱟᱹ ᱠᱷᱚᱱ ᱵᱤᱱ ᱞᱟᱹᱭᱮᱜᱼᱟ᱾ ᱟᱪᱪᱷᱟ, ᱱᱟᱯᱟᱭ ᱠᱟᱛᱷᱟ ᱠᱟᱱᱟ, ᱫᱷᱩᱲᱤ ᱫᱷᱟᱹᱨᱛᱤ᱾ ᱟᱨ ᱛᱟᱦᱞᱮ ᱱᱤᱭᱟᱹ ᱫᱷᱟᱣ ᱢᱟ ᱦᱤᱡᱩᱜ ᱠᱟᱱ ᱜᱮᱭᱟ ᱱᱟᱜ ᱯᱟᱴᱟᱵᱤᱸᱫᱟᱹ ᱟᱨᱠᱤ᱾ ᱫᱚᱢᱮ ᱜᱮᱠᱚ ᱦᱚᱲᱚᱜ ᱜᱮᱭᱟ, ᱵᱟᱝ ᱥᱮ? ᱫᱟᱠᱟᱢ ᱡᱚᱢᱟ ᱛᱚ? ᱟᱪᱪᱷᱟ, ᱵᱟᱸᱫᱷᱟ ᱠᱚᱯᱤ ᱠᱚ ᱵᱟᱝ? ᱪᱚᱞᱚ᱾ ᱱᱟᱯᱟᱭ, ᱚᱱᱟ ᱦᱚᱸ᱾ ᱟᱫᱚ ᱚᱲᱟᱜ ᱨᱮᱫᱚ ᱦᱚᱲ ᱠᱚᱫᱚ ᱵᱟᱹᱪᱩᱜ ᱠᱚᱣᱟ, ᱪᱩᱲᱟᱹᱭ ᱟᱹᱵᱤᱱ ᱵᱤᱱ ᱪᱚᱸᱫᱟᱭᱮᱫ ᱫᱚ? ᱥᱤᱵᱟ ᱦᱟᱸᱥᱫᱟ, ᱡᱚᱦᱟᱨ ᱜᱮ ᱥᱤᱵᱟ, ᱜᱩᱰ ᱤᱵᱷᱤᱱᱤᱝ᱾ ᱟᱨ ᱪᱮᱫ ᱞᱮᱠᱟ ᱢᱮᱱᱟᱜ ᱢᱮᱭᱟ? ᱟᱨ ᱥᱩᱱᱤᱞ ᱦᱮᱢᱵᱨᱚᱢ, ᱟᱞᱮ ᱫᱚᱞᱮ ᱯᱮ ᱵᱚᱭᱦᱟᱜ ᱟᱞᱮ᱾ ᱤᱧ ᱢᱤᱱᱟᱹᱧᱟ ᱟᱨ ᱤᱧ ᱨᱮᱱ ᱵᱟᱨᱭᱟ ᱵᱷᱟᱭ ᱢᱮᱱᱟᱜ ᱠᱤᱱᱟ᱾ ᱥᱟᱱᱛᱟᱲᱤ ᱢᱩᱨᱢᱩ, ᱡᱚᱦᱟᱨ ᱜᱮ ᱟᱨ ᱥᱟᱹᱜᱩᱱ ᱫᱟᱨᱟᱢ ᱤᱧᱟᱹᱜ ᱮᱞᱵᱤ ᱨᱮ᱾ ᱟᱢ ᱫᱚ ᱚᱠᱟ ᱠᱷᱚᱱᱮᱢ ᱞᱟᱹᱭᱮᱜᱼᱟ? ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱢᱟᱭᱱᱚ ᱢᱟᱱᱰᱤ, ᱡᱚᱦᱟᱨ ᱜᱮ ᱟᱨ ᱥᱟᱹᱜᱩᱱ ᱫᱟᱨᱟᱢ ᱟᱹᱞᱤᱧᱟᱜ ᱮᱞᱵᱤ ᱨᱮ᱾ ᱟᱹᱰᱤ ᱫᱤᱱ ᱯᱚᱨ ᱵᱤᱱ ᱦᱮᱡ ᱮᱱᱟ, ᱵᱷᱤᱰᱤᱭᱳ ᱠᱚᱦᱚᱸ ᱵᱟᱹᱵᱤᱱ ᱟᱯᱞᱳᱰᱮᱜᱼᱟ ᱱᱮᱛᱟᱨ ᱢᱟ᱾ ᱢᱤᱴᱷᱩᱱ ᱴᱩᱰᱩ, ᱡᱚᱦᱟᱨ ᱜᱮ᱾ ᱪᱮᱫ ᱦᱚᱸ ᱜᱮ ᱵᱟᱝ ᱜᱮ, ᱥᱤᱵᱟ ᱦᱟᱸᱥᱫᱟ᱾ ᱟᱯᱮ ᱠᱚ ᱪᱮᱫ ᱠᱚᱯᱮ ᱪᱤᱠᱟᱹᱭᱮᱜᱼᱟ ᱱᱤᱛᱚᱜ ᱫᱚ? ᱥᱤᱵᱟ᱾ ᱥᱤᱵᱟ ᱦᱟᱸᱥᱫᱟ᱾ ᱥᱟᱱᱛᱟᱨᱤ ᱢᱩᱨᱢᱩ, ᱟᱢ ᱫᱚ ᱚᱠᱟ ᱠᱷᱚᱱᱮᱢ ᱞᱟᱹᱭᱮᱜᱼᱟ? এ ভাই, চিনি আছে? ᱟᱭᱳ ᱠᱩᱞᱤᱭᱮᱢ᱾ এ, চিনি আছে? এ, হয়ে যাবে, দিতে হবে না। ᱤᱧ ᱠᱟᱹᱴᱤᱡ ᱪᱟ ᱠᱤᱱᱛᱩ᱾ ᱡᱟᱹᱥᱛᱤ ᱫᱚ ᱵᱟᱝ ᱜᱮ᱾ কখন ছেড়ে দেবো? 9টা। ᱪᱮᱫ ᱞᱟᱹᱭᱟᱢ, ᱞᱟᱹᱭ ᱢᱮ᱾ ᱚᱵᱚᱥᱥᱳᱭ, ᱫᱷᱩᱲᱤ ᱫᱷᱟᱹᱨᱛᱤ ᱪᱟᱞᱟᱜ ᱦᱩᱭᱩᱜᱼᱟ, ᱪᱟᱞᱟᱜ ᱦᱩᱭᱩᱜᱼᱟ᱾ ᱠᱟᱨᱛᱤᱠ ᱦᱮᱢᱵᱨᱚᱢ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱨ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱠᱟᱨᱚᱱ ᱨᱩᱴᱤ ᱡᱚᱢ ᱠᱟᱛᱮ ᱚᱠᱚᱭ ᱦᱚᱸ ᱫᱟᱜ ᱵᱟᱠᱚ ᱧᱩ᱾ ᱞᱚᱠᱥᱢᱚᱱ ᱥᱚᱨᱮᱱ, ᱡᱚᱦᱟᱨ ᱜᱮ, ᱥᱟᱹᱜᱩᱱ ᱫᱟᱨᱟᱢ᱾ ᱟᱨ ᱠᱷᱟᱛᱲᱟ, ᱢᱟᱱᱮ ᱦᱩᱭᱩᱜ ᱠᱟᱱᱟ ᱵᱟᱸᱠᱩᱲᱟ, ᱵᱟᱸᱠᱩᱲᱟ ᱥᱮ ᱯᱩᱨᱩᱞᱤᱭᱟᱹ ᱵᱟᱝ? ᱥᱟᱨᱤᱛᱟ, ᱥᱟᱱᱛᱟᱨᱤ ᱢᱩᱨᱢᱩ᱾ ᱟᱪᱪᱷᱟ, ᱡᱷᱟᱲᱠᱷᱚᱸᱰ ᱠᱷᱚᱱ, ᱪᱚᱞᱚ ᱱᱟᱯᱟᱭ ᱠᱟᱛᱷᱟ᱾ ᱟᱨ ᱱᱤᱛᱚᱜ ᱜᱷᱟᱴᱥᱤᱞᱟ, ᱢᱟᱱᱮ ᱡᱷᱟᱲᱠᱷᱚᱸᱰ ᱨᱮᱱᱟᱜ ᱪᱮᱫ ᱞᱮᱠᱟ ᱚᱵᱚᱥᱛᱷᱟ, ᱡᱟᱦᱟᱸ ᱡᱟᱭᱜᱟ ᱨᱮ ᱟᱨᱠᱤ ᱟᱹᱵᱤᱱ ᱢᱮᱱᱟᱜ ᱵᱤᱱᱟ, ᱠᱟᱨᱛᱤᱠ ᱦᱮᱢᱵᱨᱚᱢ? ᱞᱚᱠᱥᱢᱚᱱ ᱥᱚᱨᱮᱱ, ᱡᱚᱦᱟᱨ ᱜᱮ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ, ᱞᱚᱠᱥᱢᱚᱱ ᱥᱚᱨᱮᱱ? ᱯᱟᱱᱤᱢᱟᱭ ᱯᱨᱚᱰᱟᱠᱥᱚᱱ, ᱡᱚᱦᱟᱨ ᱜᱮ᱾ ᱟᱪᱪᱷᱟ, ᱥᱤᱵᱟ ᱦᱟᱸᱥᱫᱟ, ᱦᱮᱸ, ᱚᱵᱚᱥᱥᱳᱭ, ᱚᱵᱚᱥᱥᱳᱭ ᱦᱩᱭᱩᱜᱼᱟ, ᱪᱮᱫᱟᱜ ᱵᱟᱝ ᱜᱮ? ᱟᱪᱪᱷᱟ, ᱞᱚᱠᱥᱢᱚᱱ ᱥᱚᱨᱮᱱ, ᱢᱚᱭᱩᱨᱵᱷᱚᱸᱡᱽ ᱠᱷᱚᱱ ᱵᱤᱱ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱪᱮᱫ ᱠᱚᱵᱤᱱ ᱪᱤᱠᱟᱹᱭ ᱜᱮᱭᱟ, ᱞᱚᱠᱥᱢᱚᱱ ᱥᱚᱨᱮᱱ? ᱟᱞᱮ ᱥᱮᱫ ᱦᱚᱸ ᱫᱟᱜ ᱜᱮ ᱱᱤᱛ ᱦᱚᱸ, ᱢᱟᱱᱮ, ᱡᱟᱦᱟᱸᱭ ᱠᱚᱠᱚ ᱨᱚᱦᱚᱭ ᱟᱠᱟᱜᱼᱟ ᱥᱮ, ᱯᱩᱨᱟᱹ ᱰᱩᱵᱩᱡ ᱪᱟᱵᱟ ᱟᱠᱟᱱᱟ, ᱟᱨᱚ ᱫᱩᱥᱨᱟᱹ ᱛᱮ ᱨᱚᱦᱚᱭ ᱦᱩᱭᱩᱜᱼᱟ ᱱᱚᱛᱮ ᱫᱚ᱾ ᱱᱚᱛᱮ ᱦᱚᱸ ᱤᱱᱠᱟᱹ ᱚᱵᱚᱥᱛᱟ ᱜᱮ᱾ ᱨᱚᱵᱤᱱᱫᱨᱚ ᱦᱟᱸᱥᱫᱟ, ᱡᱚᱦᱟᱨ ᱜᱮ, ᱥᱟᱹᱜᱩᱱ ᱫᱟᱨᱟᱢ ᱟᱹᱞᱤᱧᱟᱜ ᱮᱞᱵᱤ ᱨᱮ᱾ ᱟᱨ ᱟᱹᱞᱤᱧ ᱫᱚ ᱦᱩᱭᱩᱜ ᱠᱟᱱᱟᱞᱤᱧ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱜᱼᱟ᱾ ᱟᱨ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱮᱠᱞᱟ ᱜᱮ? ᱟᱫᱚ ᱮᱠᱞᱟ ᱞᱟᱹᱜᱤᱫ ᱜᱮᱵᱤᱱ ᱪᱚᱸᱫᱟ ᱡᱚᱝ ᱠᱟᱱᱟ? ᱟᱹᱵᱤᱱ ᱨᱤᱱ ᱨᱩᱢᱢᱮᱴ ᱫᱚ ᱵᱟᱹᱪᱩᱜ ᱠᱚᱣᱟ? ᱦᱳᱭ᱾ ᱟᱪᱪᱷᱟ, ᱴᱟᱴᱟ ᱠᱳᱢᱯᱟᱱᱤ ᱨᱮ, ᱱᱟᱯᱟᱭ ᱠᱟᱛᱷᱟ ᱠᱟᱱᱟ᱾ ᱟᱪᱪᱷᱟ, ᱥᱩᱨᱮᱥ, ᱡᱟᱦᱟᱸ ᱠᱟᱛᱷᱟ, ᱢᱟᱱᱮ, ᱡᱮᱴᱟ ᱴᱟᱭᱴᱮᱞ ᱨᱤᱧ ᱚᱞ ᱟᱠᱟᱫ ᱫᱚ, ᱛᱮᱦᱮᱧ ᱫᱚ ᱤᱧᱟᱹᱜ ᱥᱯᱮᱥᱟᱞ ᱰᱮ ᱠᱟᱱᱟ᱾ ᱥᱯᱮᱥᱟᱞ ᱰᱮ ᱫᱚ ᱱᱤᱭᱟᱹ ᱜᱮ ᱡᱮ 13 ᱛᱟᱹᱨᱤᱠᱷ ᱫᱚ ᱤᱧᱟᱹᱜ ᱵᱟᱨᱛᱷᱰᱮ ᱠᱟᱱ ᱛᱤᱧᱟᱹ, ᱡᱟᱱᱟᱢ ᱢᱟᱦᱟ ᱟᱨᱠᱤ᱾ ᱚᱠᱟ ᱡᱟᱭᱜᱟ ᱨᱮ? ᱵᱟᱹᱵᱩᱨᱟᱢ ᱢᱩᱨᱢᱩ, ᱚᱠᱟ ᱡᱟᱭᱜᱟ ᱨᱮ ᱢᱮᱱᱟᱜ ᱠᱚᱣᱟ ᱯᱮᱲᱟ ᱫᱚ? ᱟᱪᱪᱷᱟ, ᱧᱩᱛᱩᱢ ᱫᱚ ᱦᱩᱭᱩᱜ ᱠᱟᱱᱟ, ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱚᱸᱰᱮ ᱡᱚᱭᱮᱱᱚᱜ ᱯᱮ, ᱡᱷᱚᱛᱚ ᱠᱤᱪᱷᱩ ᱰᱤᱴᱮᱞᱥ ᱢᱮᱱᱟᱜᱼᱟ ᱚᱸᱰᱮ᱾ ᱡᱤᱛᱮᱱ ᱴᱩᱰᱩ, ᱡᱚᱦᱟᱨ ᱜᱮ᱾ ᱵᱟᱝᱜᱮ, ᱥᱤᱵᱟ ᱦᱟᱸᱥᱫᱟ, ᱱᱤᱭᱟᱹ ᱞᱟᱦᱟ ᱨᱮᱦᱚᱸᱢ ᱠᱩᱞᱤ ᱞᱤᱫᱤᱧᱟ ᱡᱮ ᱟᱥᱟᱱᱥᱳᱞᱮᱢ ᱦᱮᱡ ᱟᱠᱟᱱᱟ ᱥᱮ ᱵᱟᱝ ᱜᱮ?" ᱡᱮ, "ᱵᱟᱝᱟ, ᱟᱥᱟᱱᱥᱳᱞ ᱠᱚᱫᱚ ᱵᱟᱹᱧ ᱥᱮᱱ ᱟᱠᱟᱱᱟ, ᱪᱟᱞᱟᱣ ᱦᱚᱸ ᱵᱟᱝ ᱜᱮ, ᱪᱟᱞᱟᱣ ᱜᱮ ᱵᱟᱹᱧ ᱪᱟᱞᱟᱣ ᱟᱠᱟᱱᱟ, ᱳᱭᱮᱥᱴ ᱵᱮᱝᱜᱚᱞ ᱠᱷᱚᱱ ᱫᱟᱬᱟᱱ ᱚᱠᱟ ᱥᱮᱱ ᱦᱚᱸ ᱵᱟᱹᱧ ᱪᱟᱞᱟᱣ ᱟᱠᱟᱱᱟ, ᱯᱷᱟᱥᱴ ᱴᱟᱭᱤᱢ ᱜᱮ ᱥᱩᱫᱷᱩ 2018 ᱨᱮ ᱪᱟᱞᱟᱣ᱾" ᱦᱳᱭ, ᱛᱮᱦᱮᱧ ᱫᱚ ᱡᱟᱱᱟᱢ ᱢᱟᱦᱟ ᱠᱟᱱ ᱛᱤᱧᱟᱹ᱾ ᱚᱡᱚᱭ ᱥᱚᱨᱮᱱ, ᱡᱚᱦᱟᱨ ᱜᱮ᱾ ᱥᱩᱨᱚᱡᱽ ᱞᱟᱞ, ᱡᱚᱦᱟᱨ ᱜᱮ᱾ ᱦᱮᱸ, ᱱᱚᱜᱼᱚᱭ ᱵᱷᱤᱛᱤᱨ ᱵᱷᱤᱛᱤᱨ ᱠᱟᱹᱴᱤᱡ ᱤᱭᱟᱹ ᱜᱚᱫ ᱠᱟᱜ ᱵᱤᱱ, ᱱᱤᱛᱚᱜ ᱫᱚ ᱥᱚᱠᱮᱥ ᱠᱷᱚᱱ ᱫᱚ ᱵᱟᱹᱧ ᱩᱰᱩᱠᱟ, ᱱᱚᱜᱼᱚ ᱱᱚᱣᱟ ᱠᱟᱱ ᱜᱮ᱾ ᱤᱭᱟᱹ ᱠᱟᱱᱟ ᱠᱚ ᱱᱩᱠᱩ ᱫᱚ, ᱱᱚᱨᱢᱟᱞ᱾ ᱟᱪᱪᱷᱟ, ᱜᱚᱭᱮᱥᱯᱩᱨ ᱨᱮ ᱵᱟᱝ? ᱦᱚᱸ, ᱱᱤᱭᱟᱹ ᱫᱷᱟᱣ ᱚᱱᱟ ᱜᱚᱭᱮᱥᱯᱩᱨ ᱨᱮ 15ᱭ ᱟᱜᱚᱥᱴ ᱠᱷᱮᱞᱟ ᱢᱮᱱᱟᱜ ᱟᱹᱱᱤᱡ, ᱛᱟᱨᱯᱚᱨ ᱪᱮᱫ ᱡᱟᱦᱟᱸᱭ ᱪᱮᱫ ᱯᱨᱳᱜᱨᱟᱢ ᱠᱚᱠᱚ ᱫᱚᱦᱚ ᱟᱠᱟᱫ ᱠᱷᱟᱱ ᱱᱟᱜ᱾ ᱱᱟᱯᱟᱭ ᱠᱟᱛᱷᱟ ᱠᱟᱱᱟ ᱚᱱᱟ ᱦᱚᱸ᱾ Thank you, thank you. Shiv Shankar Murmu, ᱡᱚᱦᱟᱨ ᱜᱮ᱾ ᱥᱤᱵᱞᱟᱞ ᱢᱟᱱᱰᱤ, ᱡᱚᱦᱟᱨ ᱜᱮ ᱥᱤᱵᱞᱟᱞ᱾ ᱟᱹᱰᱤ ᱟᱹᱰᱤ ᱥᱟᱨᱦᱟᱣ ᱥᱤᱵᱟ ᱦᱟᱸᱥᱫᱟ᱾ ᱦᱳᱭ, ᱵᱟᱯᱮ ᱠᱩᱞᱤᱧᱟ ᱛᱮᱦᱮᱧ ᱪᱮᱫ ᱠᱚᱧ ᱪᱤᱠᱟᱹ ᱠᱮᱜᱼᱟ ᱢᱮᱱᱛᱮ? ᱪᱮᱫ ᱞᱮᱠᱟ ᱫᱤᱱᱴᱟᱜ ᱪᱟᱞᱟᱣᱮᱱ ᱛᱤᱧᱟ? ᱟᱪᱪᱷᱟ᱾ ᱵᱟᱡᱮᱱᱫᱨᱚ ᱵᱨᱳ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ, ᱟᱨ ᱤᱧ ᱫᱚ ᱪᱮᱫ ᱦᱚᱸ ᱵᱟᱹᱧ ᱠᱟᱹᱢᱤ ᱜᱮᱭᱟ, ᱵᱮᱠᱟᱨ ᱜᱤᱭᱟᱹᱧ ᱱᱤᱛᱚᱜ᱾ ᱚᱵᱚᱥᱥᱳᱭ ᱜᱮ, ᱠᱟᱨᱛᱤᱠ ᱦᱮᱢᱵᱨᱚᱢ, ᱡᱟᱦᱟᱸᱭ ᱦᱚᱲ ᱥᱟᱞᱟᱜ ᱜᱮ ᱯᱨᱚᱛᱷᱚᱢᱚᱛᱚ ᱱᱟᱯᱟᱭ ᱱᱟᱯᱟᱭ ᱠᱟᱛᱷᱟ ᱨᱚᱲ ᱜᱮ ᱱᱟᱯᱟᱭᱟ, ᱦᱮᱸ ᱥᱮ? ᱯᱨᱮᱢ ᱥᱚᱨᱮᱱ, ᱡᱚᱦᱟᱨ ᱜᱮ᱾ ᱚᱱᱟ ᱫᱚ ᱯᱟᱨᱥᱚᱱᱟᱞ ᱪᱤᱡᱽ ᱠᱟᱱᱟ᱾ ᱫᱷᱩᱲᱤ ᱫᱷᱟᱹᱨᱛᱤ, ᱚᱱᱟ ᱫᱚ ᱯᱟᱨᱥᱚᱱᱟᱞ ᱪᱤᱡᱽ ᱠᱟᱱᱟ, ᱚᱱᱟ ᱫᱚ ᱯᱚᱨᱮ ᱛᱤᱧ ᱞᱟᱹᱭᱟ ᱱᱟᱜ, ᱦᱮᱸ ᱥᱮ? ᱥᱩᱱᱤᱞ ᱵᱟᱥᱠᱮ, ᱡᱚᱦᱟᱨ ᱜᱮ᱾ ᱟᱢᱟᱜ ᱮᱡᱽ ᱛᱤᱱᱟᱹᱜ ᱛᱟᱢ, ᱫᱷᱩᱲᱤ ᱫᱷᱟᱹᱨᱛᱤ? ᱞᱚᱠᱥᱢᱚᱱ ᱥᱚᱨᱮᱱ, ᱦᱮᱸ, ᱛᱮᱦᱮᱧ ᱠᱟᱹᱴᱤᱡ ᱮ ᱫᱟᱜ ᱧᱚᱜ ᱠᱮᱜᱼᱟᱭ, ᱱᱚᱣᱟ 3ᱴᱮ ᱫᱚ ᱵᱟᱝᱟ, ᱳᱭ 1ᱴᱟ ᱠᱚᱥᱮᱱ, 1ᱴᱟ ᱠᱷᱚᱱᱮ ᱫᱟᱜ ᱟᱠᱟᱜᱼᱟᱭ, ᱫᱟᱜ ᱠᱟᱛᱮ ᱱᱚᱜᱼᱚᱭ ᱛᱟᱨᱟ, ᱢᱟᱱᱮ ᱡᱷᱤᱯᱤᱨ ᱡᱷᱤᱯᱤᱨ ᱢᱚᱴᱟᱢᱩᱴᱤ ᱵᱷᱟᱹᱜᱤ ᱜᱮ ᱫᱟᱜ ᱟᱠᱟᱜᱼᱟᱭ, ᱚᱱᱟ ᱠᱷᱟᱹᱛᱤᱨ ᱜᱮ ᱢᱟᱨᱠᱮᱴ ᱠᱷᱚᱱ ᱦᱮᱡ ᱦᱮᱡ ᱛᱮ ᱯᱩᱨᱟᱹ ᱞᱚᱦᱚᱫ ᱪᱟᱵᱟ ᱟᱠᱟᱱᱟ᱾ ᱥᱩᱱᱤᱞ ᱵᱟᱥᱠᱮ, ᱡᱚᱦᱟᱨ ᱜᱮ᱾ ᱛᱮᱦᱮᱧ ᱫᱚ ᱥᱯᱮᱥᱟᱞ, ᱛᱮᱦᱮᱧ ᱫᱚ ᱠᱟᱹᱴᱤᱡ ᱟᱹᱰᱤ ᱜᱟᱱ ᱜᱮ, ᱟᱹᱰᱤ ᱜᱟᱱ ᱦᱚᱲ ᱥᱟᱞᱟᱜ ᱜᱮ ᱨᱚᱯᱚᱲ ᱦᱩᱭᱱᱟ, ᱵᱟᱴ ᱦᱮᱡ ᱮᱱᱟ ᱠᱚ, ᱯᱞᱟᱥ ᱛᱳᱢᱟᱨ ᱢᱟᱨᱠᱮᱴ ᱦᱚᱸ ᱠᱟᱹᱴᱤᱡ ᱪᱟᱞᱟᱣ ᱦᱩᱭᱱᱟ ᱫᱟᱜ ᱫᱟᱜ ᱛᱮᱜᱮ᱾ ᱤᱱᱡᱚᱭ ᱫᱟ ᱞᱟᱭᱤᱯᱷ, ᱡᱚᱦᱟᱨ ᱜᱮ, ᱥᱟᱹᱜᱩᱱ ᱫᱟᱨᱟᱢ ᱟᱹᱞᱤᱧᱟᱜ ᱮᱞᱵᱤ ᱨᱮ᱾ ᱟᱪᱪᱷᱟ, ᱥᱩᱱᱤᱞ ᱵᱟᱥᱠᱮ, ᱟᱹᱞᱤᱧᱟᱜ ᱫᱤᱥᱚᱢ ᱚᱲᱟᱜ ᱫᱚ ᱦᱩᱭᱩᱜ ᱠᱟᱱᱟ ᱩᱲᱤᱥᱥᱟ ᱠᱟᱱ ᱛᱟᱹᱞᱤᱧᱟ᱾ ᱥᱤᱵ ᱥᱚᱝᱠᱚᱨ ᱢᱩᱨᱢᱩ, ᱢᱟᱱᱮ ᱳᱭᱮᱥᱴ ᱵᱮᱝᱜᱚᱞ ᱨᱮ ᱰᱤᱥᱴᱨᱤᱠᱴ ᱫᱚ ᱦᱩᱭᱩᱜ ᱠᱟᱱᱟ ᱱᱚᱫᱤᱭᱟ, ᱦᱮᱸ ᱥᱮ? ᱥᱩᱵᱚᱞ ᱠᱤᱥᱠᱩ, ᱡᱚᱦᱟᱨ ᱜᱮ᱾ ᱥᱩᱵᱚᱞ, ᱵᱟᱝᱞᱟᱫᱮᱥ ᱠᱷᱚᱡ, ᱵᱟᱝᱞᱟᱫᱮᱥ ᱠᱷᱚᱡ ᱮᱢ ᱞᱟᱹᱭᱟ ᱥᱩᱵᱚᱞ? ᱟᱪᱪᱷᱟ, ᱥᱩᱵᱚᱞ, ᱟᱹᱰᱤ ᱟᱹᱰᱤ ᱥᱟᱨᱦᱟᱣ ᱡᱮ ᱵᱟᱝᱞᱟᱫᱮᱥ ᱠᱷᱚᱱᱮᱢ ᱞᱟᱹᱭᱮᱜᱼᱟ᱾ ᱟᱨ ᱵᱟᱝᱞᱟᱫᱮᱥ ᱨᱮᱱᱟᱜ ᱱᱤᱛᱚᱜ ᱦᱟᱞᱪᱟᱞ ᱪᱮᱫ ᱞᱮᱠᱟ? ᱞᱮᱝᱜᱟ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱩᱲᱤᱥᱥᱟ, ᱚᱠᱟ ᱢᱟᱱᱮ, ᱢᱚᱭᱩᱨᱵᱷᱚᱸᱡᱽ᱾ ᱰᱤᱥᱴᱨᱤᱠᱴ ᱫᱚ ᱦᱩᱭᱩᱜ ᱠᱟᱱᱟ ᱢᱚᱭᱩᱨᱵᱷᱚᱸᱡᱽ, ᱦᱮᱸ ᱥᱮ? ᱥᱩᱱᱤᱞ ᱵᱟᱥᱠᱮ᱾ Thank you, enjoy the live. ᱟᱪᱪᱷᱟ, ᱩᱲᱤᱥᱥᱟ ᱠᱷᱚᱱ ᱵᱤᱱ ᱞᱟᱹᱭᱮᱜᱼᱟ, ᱞᱮᱠᱤᱱ ᱟᱹᱰᱤ ᱱᱟᱯᱟᱭ᱾ ᱦᱳᱭ, ᱥᱩᱵᱚᱞ ᱠᱤᱥᱠᱩ, ᱴᱷᱤᱠ ᱜᱮᱭᱟ, ᱵᱟᱝᱞᱟᱫᱮᱥ ᱠᱷᱚᱱᱮᱢ ᱞᱟᱹᱭᱮᱜᱼᱟ᱾ ᱱᱤᱛᱚᱜ ᱵᱟᱝᱞᱟᱫᱮᱥ ᱨᱮᱱᱟᱜ ᱦᱟᱞᱪᱟᱞ ᱪᱮᱫ ᱞᱮᱠᱟ? ᱪᱮᱫ ᱞᱮᱠᱟ ᱠᱷᱚᱵᱚᱨᱟ ᱠᱷᱚᱵᱚᱨ ᱠᱚ? ᱢᱩᱠᱮᱥ ᱠᱩᱢᱟᱨ ᱥᱚᱨᱮᱱ, ᱥᱟᱹᱜᱩᱱ ᱫᱟᱨᱟᱢ ᱟᱹᱞᱤᱧᱟᱜ ᱮᱞᱵᱤ ᱨᱮ᱾ ᱟᱹᱞᱤᱧ ᱫᱚ ᱦᱩᱭᱩᱜ ᱠᱟᱱᱟᱞᱤᱧ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱ᱾ ᱠᱟᱹᱱᱩ, ᱡᱚᱦᱟᱨ ᱜᱮ᱾ ᱱᱚᱨᱢᱮᱞ᱾ ᱪᱮᱫᱟᱜ ᱚᱸᱰᱮ ᱡᱮ ᱛᱟᱯᱟᱢ ᱠᱚ ᱪᱮᱫ ᱛᱤᱱᱟᱹᱜ ᱠᱤᱪᱷᱩ ᱠᱚ ᱦᱩᱭᱩᱜ ᱠᱟᱱᱟ, ᱚᱱᱟ ᱠᱚᱫᱚ ᱵᱟᱝ ᱦᱩᱭᱩᱜ ᱠᱟᱱᱟ? ᱠᱷᱚᱵᱚᱨ ᱨᱮᱢᱟ ᱟᱹᱰᱤ ᱜᱟᱱ ᱠᱤᱪᱷᱩ ᱜᱮᱠᱚ ᱞᱟᱹᱭᱮᱜᱼᱟ ᱠᱚ᱾ ᱫᱟᱠᱟ ᱜᱟᱢᱞᱟ ᱨᱮ ᱫᱚᱦᱚᱭ ᱛᱮ ᱯᱷᱨᱤᱡᱽ ᱨᱮ ᱠᱷᱟᱹᱲ ᱠᱟᱜ ᱢᱮ᱾ ᱜᱟᱯᱟ ᱫᱟᱜ ᱢᱟᱹᱰᱤ ᱢᱮ, ᱱᱚᱣᱟ ᱠᱚᱢ ᱧᱚᱜ ᱮᱢ ᱠᱷᱟᱱ ᱮᱠᱫᱚᱢ ᱛᱟᱞᱟ ᱠᱷᱚᱱ ᱛᱟᱞᱟ ᱪᱟᱣᱞᱮ ᱰᱷᱮᱨ ᱤᱧ ᱥᱚᱝᱜᱩᱨ ᱠᱟᱢ᱾ ᱵᱟᱵᱞᱤ ᱴᱩᱰᱩ, ᱡᱚᱦᱟᱨ ᱜᱮ᱾ ᱦᱳᱭ, ᱢᱩᱠᱮᱥ ᱠᱩᱢᱟᱨ ᱥᱚᱨᱮᱱ᱾ ᱥᱟᱹᱜᱩᱱ ᱫᱟᱨᱟᱢ᱾ ᱟᱪᱪᱷᱟ, ᱡᱚᱛᱚ ᱠᱚᱜᱮ ᱥᱟᱹᱜᱩᱱ ᱫᱟᱨᱟᱢ᱾ ᱟᱪᱪᱷᱟ, ᱥᱩᱵᱚᱞ ᱠᱤᱥᱠᱩ, ᱦᱮᱸ, ᱥᱟᱱᱛᱟᱲ ᱵᱩᱡᱷᱟᱹᱣ ᱜᱤᱭᱟᱹᱧ, ᱵᱟᱴ ᱱᱚᱰᱮ ᱫᱚ ᱥᱟᱱᱛᱟᱲ ᱛᱮᱜᱮ ᱨᱚᱯᱚᱲ ᱦᱩᱭᱩᱜ ᱜᱮᱭᱟ᱾ ᱟᱨ ᱮᱵᱷᱨᱤᱰᱮ ᱱᱚᱰᱮ ᱥᱟᱱᱛᱟᱲ ᱛᱮᱜᱮ ᱨᱚᱯᱚᱲ ᱦᱩᱭᱩᱜ ᱜᱮᱭᱟ᱾ ᱤᱧᱟᱹᱜ ᱡᱟᱦᱟᱸ ᱞᱟᱭᱤᱵᱷ ᱨᱮ, ᱱᱚᱣᱟ ᱨᱮᱫᱚ ᱡᱷᱚᱛᱚ ᱥᱟᱱᱛᱟᱲ ᱛᱮᱜᱮ ᱨᱚᱯᱚᱲ ᱦᱩᱭᱩᱜᱼᱟ, ᱦᱮᱸ ᱥᱮ? ᱡᱚᱢ ᱛᱤᱱ ᱡᱚᱦᱚᱜ ᱱᱚᱣᱟ ᱠᱚ ᱡᱚᱢ᱾ ᱥᱮᱫᱟᱭ, ᱥᱟᱹᱜᱩᱱ ᱫᱟᱨᱟᱢ᱾ ᱥᱮᱫᱟᱭ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱤᱱᱫᱨᱚ ᱦᱟᱸᱥᱫᱟ, ᱡᱚᱦᱟᱨ ᱜᱮ᱾ ᱟᱪᱪᱷᱟ᱾ ᱞᱮᱱᱜᱟ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱥᱤᱵᱟ ᱦᱟᱸᱥᱫᱟ, ᱦᱤᱡᱩᱜ ᱯᱮ᱾ ᱡᱟᱦᱟᱸᱭ ᱠᱚ ᱯᱷᱨᱮᱱᱰ ᱯᱟᱨᱴᱤᱭᱮᱢ ᱨᱮᱱᱟᱜ, ᱩᱱᱠᱩ ᱫᱚᱠᱚ ᱡᱚᱢ ᱟᱹᱫᱤ ᱠᱮᱜᱼᱟ ᱠᱚ, ᱯᱞᱟᱥ ᱧᱟᱯᱟᱢ ᱠᱟᱛᱮ ᱠᱚ ᱪᱟᱞᱟᱣᱮᱱᱟ ᱠᱚ, ᱢᱤᱫ ᱵᱟᱨ ᱠᱟᱛᱷᱟ ᱦᱚᱸᱠᱚ ᱨᱚᱯᱚᱲ ᱛᱟᱨᱟᱭᱮᱱᱟ ᱠᱚ᱾ ᱦᱳᱭ, ᱢᱟᱱᱮ, ᱪᱮᱫ ᱞᱮᱠᱟ ᱱᱤᱛᱚᱜ ᱛᱟᱯᱟᱢ ᱠᱚᱦᱚᱸ ᱦᱩᱭᱩᱜ ᱠᱟᱱᱟ ᱥᱮ ᱵᱟᱝ ᱜᱮ? ᱦᱳᱭ, ᱦᱳᱭ, ᱮᱱᱡᱚᱭ ᱫᱟ ᱞᱟᱭᱤᱯᱷ᱾ ᱦᱳᱭ, ᱛᱮᱦᱮᱧ ᱫᱚ ᱟᱹᱞᱤᱧᱟᱜ ᱡᱟᱱᱟᱢ ᱢᱟᱦᱟ ᱠᱟᱱᱟ, ᱥᱯᱮᱥᱟᱞ ᱰᱮ ᱜᱮ ᱠᱟᱱ ᱛᱟᱹᱞᱤᱧᱟ᱾ ᱢᱩᱠᱮᱥ, ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱚᱸᱰᱮᱱᱟᱜ ᱡᱚᱭᱮᱱᱚᱜ ᱵᱤᱱ, ᱡᱷᱚᱛᱚ ᱰᱤᱴᱮᱞᱥ ᱢᱮᱱᱟᱜᱼᱟ ᱟᱹᱱᱤᱡ᱾ ᱳᱠᱮ, ᱥᱩᱱᱤᱞ ᱵᱟᱥᱠᱮ᱾ ᱵᱤᱥᱥᱚᱱᱟᱛᱷ ᱠᱤᱥᱠᱩ, ᱥᱟᱹᱜᱩᱱ ᱫᱟᱨᱟᱢ ᱟᱹᱞᱤᱧᱟᱜ ᱮᱞᱵᱤ ᱨᱮ᱾ Thank you. ᱦᱳᱭ᱾ ᱟᱪᱪᱷᱟ, ᱵᱟᱝᱞᱟᱫᱮᱥ ᱨᱮ ᱵᱟᱢ ᱟᱸᱡᱚᱢᱮᱫᱼᱟ ᱵᱮ ᱠᱷᱚᱵᱚᱨ ᱠᱚᱫᱚ? ᱞᱮᱱᱜᱟ᱾ ᱫᱟᱵᱤᱫ ᱢᱟᱱᱰᱤ, ᱥᱟᱹᱜᱩᱱ ᱫᱟᱨᱟᱢ ᱟᱹᱞᱤᱧᱟᱜ LB ᱨᱮ᱾ ᱤᱧ ᱫᱚ ᱱᱟᱯᱟᱭ ᱜᱤᱭᱟᱹᱧ᱾ ᱡᱚᱢ ᱠᱚᱫᱚ ᱵᱟᱝ ᱦᱩᱭ ᱠᱟᱱᱟ ᱱᱤᱛ ᱦᱚᱸ᱾ Thank you. Enjoy the live. ᱟᱹᱰᱤ ᱟᱹᱰᱤ ᱥᱟᱨᱦᱟᱣ᱾ ᱚᱵᱚᱥᱥᱳᱭ ᱱᱤᱝᱠᱟᱹ ᱜᱮ ᱥᱟᱛ ᱨᱮ ᱛᱟᱦᱮᱱ ᱛᱟᱵᱚ ᱯᱮ᱾ ᱟᱨ ᱟᱹᱰᱤ ᱟᱹᱰᱤ ᱥᱟᱨᱦᱟᱣ ᱵᱤᱥᱥᱚᱱᱟᱛᱷ ᱠᱤᱥᱠᱩ᱾ ᱟᱨ ᱟᱹᱵᱤᱱ ᱪᱮᱫ ᱠᱚᱵᱤᱱ ᱪᱤᱠᱟᱹᱭᱮᱫᱼᱟ? ᱴᱩᱱᱟ ᱵᱮᱥᱨᱟ, ᱡᱚᱦᱟᱨ ᱜᱮ᱾ ᱫᱟᱵᱤᱫ ᱢᱟᱱᱰᱤ, ᱳᱠᱮ᱾ ᱟᱹᱵᱤᱱ ᱫᱟᱵᱤᱫ ᱢᱟᱱᱰᱤ, ᱟᱹᱵᱤᱱ ᱫᱚ ᱚᱠᱟ ᱠᱷᱚᱱ ᱵᱤᱱ ᱞᱟᱹᱭᱮᱫᱼᱟ? ᱛᱮᱦᱮᱧ ᱫᱚ ᱡᱟᱹᱥᱛᱤ ᱵᱟᱭᱨᱮ ᱨᱮᱜᱮ, ᱢᱟᱱᱮ ᱫᱟᱜ ᱨᱮ ᱠᱟᱹᱴᱤᱡ, ᱚᱱᱠᱟ ᱛᱮᱜᱮ ᱫᱟᱜ ᱫᱟᱜ ᱛᱮᱜᱮ ᱢᱟᱨᱠᱮᱴ ᱠᱚ ᱪᱟᱞᱟᱣ ᱦᱩᱭ ᱠᱟᱱᱟ, ᱱᱤᱭᱟᱹ ᱜᱮ᱾ ᱱᱤᱭᱟᱹ ᱠᱚ, ᱛᱟᱨᱯᱚᱨ ᱚᱲᱟᱜ ᱨᱮ ᱡᱚᱢ ᱵᱟᱲᱟ ᱠᱚᱦᱚᱸ ᱦᱩᱭ ᱠᱟᱱᱟ᱾ ᱟᱫᱚ ᱱᱤᱛᱚᱜ ᱟᱨᱚ ᱠᱤᱪᱷᱩ ᱥᱯᱮᱥᱟᱞ ᱠᱤᱪᱷᱩ ᱚᱲᱟᱜ ᱨᱮ ᱛᱮᱭᱟᱨ ᱦᱩᱭᱩᱜ ᱠᱟᱱᱟ᱾ ᱪᱟ ᱠᱟᱱᱟ, ᱫᱟᱵᱤᱫ, ᱪᱟ ᱠᱟᱱᱟ, ᱪᱟ᱾ ᱥᱩᱨᱟᱹᱭ, ᱚᱵᱚᱥᱥᱳᱭ ᱟᱯᱮ ᱵᱟᱠᱷᱨᱟ ᱞᱟᱹᱜᱤᱫ ᱦᱚᱸ ᱯᱟᱨᱴᱤ ᱢᱮᱱᱟᱜ ᱟᱹᱱᱤᱡ ᱱᱟᱜ, ᱚᱱᱟ ᱫᱚ ᱥᱯᱮᱥᱟᱞ ᱜᱮ, ᱮᱠᱵᱟᱨ ᱡᱷᱚᱛᱚ ᱞᱟᱹᱜᱤᱫ ᱜᱮ ᱥᱯᱮᱥᱟᱞ ᱛᱟᱦᱮᱱᱟ ᱚᱱᱟ ᱯᱟᱨᱴᱤ ᱦᱚᱸ᱾ ᱢᱤᱫ ᱫᱷᱟᱣ, ᱪᱮᱫᱟᱜ ᱵᱟᱨ ᱵᱟᱨ ᱠᱟᱛᱮ ᱩᱱᱟᱹᱜ, ᱢᱟᱱᱮ, ᱟᱯ ᱰᱟᱣᱩᱱ ᱡᱟᱹᱥᱛᱤ, ᱢᱟᱱᱮ, ᱦᱟᱨᱠᱮᱛᱚᱜ ᱟᱯᱮ ᱡᱮ ᱦᱤᱡᱩᱜ ᱥᱮᱱᱚᱜ ᱨᱮᱱᱟᱜ ᱦᱚᱸ ᱠᱟᱹᱴᱤᱡ ᱦᱟᱨᱠᱮᱛ᱾ ᱢᱤᱫ ᱫᱷᱟᱣ ᱨᱮᱜᱮ ᱯᱩᱨᱟᱹ ᱥᱮᱨᱟ ᱯᱟᱨᱴᱤᱧ ᱫᱚᱦᱚ ᱟᱵᱚᱱᱟ᱾ ᱵᱤᱢᱚᱞ ᱫᱟ, ᱡᱚᱦᱟᱨ ᱜᱮ ᱫᱟᱫᱟ᱾ ᱦᱮᱸ, ᱥᱟᱹᱜᱩᱱ ᱫᱟᱨᱟᱢ᱾ ᱟᱨ ᱟᱪᱪᱷᱟ, ᱡᱚᱢᱢᱩ ᱠᱟᱥᱢᱤᱨ, ᱪᱚᱞᱚ, ᱱᱟᱯᱟᱭ ᱠᱟᱛᱷᱟ ᱠᱟᱱᱟ᱾ ᱚᱸᱰᱮ ᱵᱤᱱ ᱡᱚᱵᱮᱜᱼᱟ ᱵᱟᱝ, ᱫᱟᱵᱤᱫ? ᱵᱟᱝᱜᱮ, ᱡᱚᱢ ᱠᱚᱫᱚ ᱵᱟᱝ ᱦᱩᱭ ᱠᱟᱱᱟ, ᱞᱮᱱᱜᱟ᱾ ᱚᱵᱚᱥᱥᱳᱭ, ᱚᱵᱚᱥᱥᱳᱭ, ᱵᱟᱵᱩ ᱨᱟᱢ ᱢᱩᱨᱢᱩ᱾ ᱟᱢ ᱡᱮᱴᱟᱢ ᱞᱟᱹᱭᱮᱜᱼᱟ ᱱᱟᱜ 15ᱭ ᱟᱜᱚᱥᱴ ᱜᱚᱭᱮᱥᱯᱩᱨ ᱨᱮ, ᱦᱮᱸ, 15ᱭ ᱟᱜᱚᱥᱴ ᱚᱸᱰᱮ ᱠᱷᱮᱞᱟ ᱦᱩᱭᱩᱜ ᱜᱮᱭᱟ ᱛᱚ, ᱯᱞᱟᱥ ᱛᱳᱢᱟᱨ ᱡᱟᱦᱟᱸᱭ ᱟᱹᱰᱤᱜᱟᱱ ᱟᱹᱛᱩ ᱜᱮ ᱚᱸᱰᱮ ᱢᱮᱱᱟᱜᱼᱟ ᱟᱹᱱᱤᱡ ᱥᱩᱨ ᱥᱩᱨ, 15ᱭ ᱟᱜᱚᱥᱴ ᱚᱠᱚᱭ ᱦᱚᱸ ᱦᱳᱞ ᱱᱟᱭᱤᱴ ᱯᱨᱳᱜᱨᱟᱢ ᱠᱚ ᱫᱚᱦᱚ ᱠᱟᱜᱼᱟ, ᱠᱷᱮᱞᱟ ᱦᱚᱸ ᱦᱩᱭᱩᱜᱼᱟ᱾ কালকে আগে আগে যাবো। আমার চোতা বারই করিনি আমি, জানিস? তুই বিশ্বাস করবি? বিটকারের চোতা, বিটকারের চোতা। ᱵᱟᱝ ᱜᱮ᱾ ᱡᱚᱢ ᱠᱚᱫᱚ ᱩᱱᱟᱹᱜ ᱞᱚᱜᱚᱱ ᱵᱟᱹᱧ ᱡᱚᱢ ᱜᱮᱭᱟ, ᱦᱮᱸ᱾ ᱦᱮᱸ, ᱚᱵᱚᱥᱥᱳᱭ᱾ ᱞᱟᱸᱫᱟ ᱢᱟ ᱛᱟᱦᱮᱱ ᱜᱮᱭᱟ᱾ ᱡᱷᱚᱛᱚ ᱨᱮᱜᱮ ᱞᱟᱸᱫᱟ ᱦᱚᱸ ᱛᱟᱦᱮᱱᱟ, ᱫᱩᱠ ᱦᱚᱸ ᱛᱟᱦᱮᱱᱟ, ᱥᱩᱠ ᱦᱚᱸ ᱛᱟᱦᱮᱱᱟ᱾ ᱚᱵᱚᱥᱥᱳᱭ, ᱚᱱᱟᱜᱤᱧ ᱞᱟᱹᱭᱮᱜᱼᱟ, ᱦᱤᱡᱩᱜ ᱛᱟᱵᱚᱱ ᱯᱮ ᱱᱟᱜ, ᱩᱱ ᱡᱚᱠᱷᱚᱡ ᱫᱚ ᱡᱷᱚᱛᱚ ᱠᱚᱜᱮ, ᱡᱟᱦᱟᱸᱭ ᱛᱤᱱᱟᱹᱜ ᱜᱟᱱ ᱤᱭᱩᱴᱤᱭᱩᱵᱟᱨ ᱯᱷᱮᱢᱮᱞᱤ ᱠᱚ ᱢᱮᱱᱟᱜ ᱵᱚᱱᱟ᱾ ᱵᱷᱤᱢᱟ ᱫᱟ, ᱛᱮᱦᱮᱧ ᱫᱚ ᱥᱯᱮᱥᱟᱞ ᱰᱮ ᱠᱟᱱ ᱛᱤᱧᱟ, ᱛᱮᱦᱮᱧ ᱫᱚ ᱡᱟᱱᱟᱢ ᱢᱟᱦᱟ ᱠᱟᱱ ᱛᱤᱧᱟ᱾ ᱥᱳᱱᱟᱫᱮᱵ ᱦᱮᱢᱵᱨᱚᱢ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ, ᱥᱳᱱᱟᱫᱮᱵ ᱦᱮᱢᱵᱨᱚᱢ? হ্যাঁ, বিদ্যার সমস্ত হেভি জায়গায় পড়ে যাবে। কেউ দেখতেও পাবে না, শালা শুকিয়ে যাবে, শুকিয়ে যাবে। Thank you, ᱟᱹᱰᱤ ᱟᱹᱰᱤ ᱥᱟᱨᱦᱟᱣ ᱵᱤᱥᱣᱚᱱᱟᱛᱷ ᱠᱤᱥᱠᱩ᱾ ᱥᱩᱨ ᱨᱮᱯᱮ ᱛᱟᱦᱮᱸ ᱠᱚᱜ ᱠᱷᱟᱱ ᱯᱟᱞᱮᱫ ᱪᱚᱝ ᱯᱟᱨᱴᱤ ᱦᱚᱸ ᱮᱢ ᱠᱮ ᱜᱮᱭᱟ ᱪᱚᱝ᱾ ᱟᱫᱚ ᱟᱹᱰᱤ ᱡᱷᱟᱹᱞ ᱨᱮ ᱢᱮᱱᱟᱜ ᱯᱮᱭᱟ, ᱚᱱᱟ ᱠᱷᱟᱹᱛᱤᱨ ᱯᱟᱨᱴᱤ ᱦᱚᱸ ᱵᱟᱝ ᱮᱢ ᱜᱟᱱᱚᱜ ᱠᱟᱱᱟ᱾ ᱥᱩᱨ ᱮᱢ ᱦᱩᱭᱩᱜᱼᱟ ᱱᱟᱜ ᱢᱤᱫ ᱡᱮᱠᱷᱟ ᱮᱠᱵᱟᱨᱮ ᱥᱮᱬᱟ ᱯᱟᱨᱴᱤ᱾ আমার এখনো আছে। হ্যাঁ? ᱟᱨ 15ᱭ ᱟᱜᱚᱥᱴ ᱦᱤᱡᱩᱜ ᱠᱟᱱᱟ ᱱᱟᱜ, ᱚᱠᱚᱭ ᱚᱠᱟ ᱥᱮᱱ ᱯᱮ ᱪᱟᱞᱟᱜ ᱠᱟᱱᱟ, ᱠᱟᱹᱴᱤᱡ ᱞᱟᱹᱭ ᱛᱟᱵᱚ ᱯᱮ᱾ 15ᱭ ᱟᱜᱚᱥᱴ ᱨᱮᱱᱟᱜ ᱚᱠᱚᱭ ᱪᱮᱫ ᱞᱮᱠᱟ ᱯᱞᱟᱱᱤᱝ ᱯᱮ ᱫᱚᱦᱚ ᱟᱠᱟᱜᱼᱟ? ᱱᱤᱛᱚᱜ ᱠᱳᱱᱳ ᱡᱷᱟᱢᱮᱞᱟ ᱵᱟᱝ ᱦᱩᱭᱩᱜ ᱠᱟᱱᱟ ᱛᱚ, ᱡᱟᱦᱟᱸ ᱨᱮ ᱟᱵᱚ ᱥᱟᱱᱛᱟᱲ ᱠᱚ ᱢᱮᱱᱟᱜ ᱠᱚᱣᱟ? ᱥᱩᱵᱚᱞ ᱠᱤᱥᱠᱩ᱾ ᱵᱤᱢᱟ ᱫᱟ, ᱟᱹᱰᱤ ᱟᱹᱰᱤ ᱥᱟᱨᱦᱟᱣ᱾ ᱡᱟᱢᱥᱮᱫᱽᱯᱩᱨ᱾ ᱞᱮᱝᱜᱟ, ᱵᱟᱝᱜᱮ, ᱩᱱᱟᱹᱜ ᱞᱚᱜᱚᱱ ᱫᱚ ᱫᱟᱠᱟ ᱵᱟᱹᱧ ᱡᱚᱢ ᱜᱮᱭᱟ, ᱞᱮᱴ ᱠᱟᱛᱮ ᱡᱚᱢ ᱦᱩᱭᱩᱜ ᱜᱮᱭᱟ, ᱦᱮᱸ ᱥᱮ᱾ ᱡᱷᱚᱛᱚ ᱦᱚᱲᱟᱜ ᱢᱤᱫᱴᱟᱝ ᱴᱟᱭᱤᱢ ᱴᱮᱵᱤᱞ ᱛᱟᱦᱮᱱ ᱜᱮᱛᱟ ᱠᱚᱣᱟ, ᱛᱚ ᱤᱧᱟᱹᱜ ᱦᱚᱸ ᱚᱱᱠᱟ ᱜᱮ ᱴᱟᱭᱤᱢ ᱯᱷᱤᱠᱥᱰ ᱠᱟᱛᱮ ᱤᱧ ᱫᱚᱦᱚ ᱟᱠᱟᱫᱼᱟ᱾ ᱵᱟᱝᱜᱮ ᱫᱟᱫᱟ, ᱱᱚᱣᱟ ᱫᱚ, ᱢᱟᱱᱮ ᱱᱚᱣᱟ ᱰᱨᱮᱥ ᱛᱮ ᱛᱮᱦᱮᱧ ᱫᱚ ᱢᱟᱨᱠᱮᱴ ᱥᱮᱱ ᱪᱟᱞᱟᱣ ᱦᱩᱭ ᱞᱮᱱᱟ, ᱵᱷᱤᱢᱟ ᱫᱟ, ᱛᱮᱦᱮᱧ ᱫᱚ ᱢᱟᱨᱠᱮᱴ ᱥᱮᱱ ᱪᱟᱞᱟᱣ ᱦᱩᱭ ᱞᱮᱱᱟ᱾ ᱢᱟᱨᱠᱮᱴ ᱥᱮᱱ ᱪᱟᱞᱟᱣ ᱦᱩᱭ ᱠᱟᱱᱟ᱾ Thank you, Biswanath ᱠᱤᱥᱠᱩ᱾ ᱟᱪᱪᱷᱟ, ᱟᱪᱪᱷᱟ, ᱥᱩᱵᱚᱞ ᱠᱤᱥᱠᱩ, ᱟᱪᱪᱷᱟ, ᱪᱚᱞᱚ᱾ ᱵᱟᱝᱜᱮ ᱠᱟᱞᱤᱪᱚᱨᱚᱱ ᱥᱚᱨᱮᱱ, ᱵᱟᱞᱮ ᱡᱚᱢ ᱟᱠᱟᱫᱼᱟ ᱱᱤᱛ ᱦᱚᱸ᱾ ᱱᱤᱛᱚᱜ ᱥᱚᱵᱮ ᱪᱟ ᱠᱚ ᱛᱮᱭᱟᱨᱮᱜᱼᱟ, ᱪᱟ ᱞᱮ ᱧᱩᱭᱮᱫᱼᱟ᱾ ᱟᱪᱪᱷᱟ, ᱯᱤᱭᱳᱨ ᱥᱟᱱᱛᱟᱞᱤ, ᱟᱪᱪᱷᱟ᱾ ᱵᱟᱹᱧ ᱵᱩᱡᱷᱟᱹᱣ ᱞᱮᱜᱼᱟ, 3 ᱯᱞᱟᱥ 3 ᱢᱚᱛᱞᱚᱵ? ᱞᱮᱸᱜᱟ, ᱤᱧ ᱫᱚ 10:30ᱴᱟ, 11ᱴᱟ, ᱱᱤᱭᱟᱹ ᱜᱮ ᱤᱧᱟᱹᱜ ᱯᱟᱨᱯᱷᱮᱠᱴ ᱴᱟᱭᱤᱢ ᱡᱚᱢ ᱨᱮᱱᱟᱜ᱾ ᱱᱤᱭᱟᱹ ᱜᱮ ᱤᱧᱟᱹᱜ ᱯᱟᱨᱯᱷᱮᱠᱴ ᱴᱟᱭᱤᱢ, ᱟᱨ ᱱᱤᱭᱟᱹ ᱴᱟᱭᱤᱢ ᱨᱮᱜᱮᱧ ᱡᱚᱢ ᱜᱮᱭᱟ ᱢᱮᱠᱥᱤᱢᱟᱢ᱾ ᱠᱟᱹᱢᱤ ᱠᱚᱦᱚᱸ ᱛᱟᱦᱮᱱ ᱜᱮᱭᱟ, ᱚᱱᱟ ᱠᱷᱟᱹᱛᱤᱨ᱾ ᱥᱩᱱᱫᱚᱨ ᱦᱮᱢᱵᱨᱚᱢ, ᱡᱚᱦᱟᱨ ᱜᱮ, ᱥᱩᱱᱫᱚᱨ ᱦᱮᱢᱵᱨᱚᱢ᱾ ᱢᱟᱱᱰᱤ ᱵᱚᱭᱮᱡᱽ, ᱟᱪᱪᱷᱟ, ᱟᱹᱰᱤ ᱟᱹᱰᱤ ᱥᱟᱨᱦᱟᱣ ᱢᱟᱱᱰᱤ ᱵᱚᱭᱮᱡᱽ᱾ ᱚᱠᱟ ᱠᱷᱚᱱᱮᱢ ᱞᱟᱹᱭᱮᱜᱼᱟ? ᱟᱜᱩᱥᱛᱷᱟᱱ ᱴᱩᱰᱩ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱟᱨ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱪᱪᱷᱟ᱾ ᱯᱩᱱᱟᱢ ᱢᱟᱨᱟᱱᱰᱤ, ᱯᱩᱱᱟᱢ ᱢᱟᱨᱟᱱᱰᱤ, ᱥᱟᱹᱜᱩᱱ ᱫᱟᱨᱟᱢ ᱟᱹᱞᱤᱧᱟᱜ ᱮᱞᱵᱤ ᱨᱮ᱾ ᱟᱨ ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱜᱼᱟ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱳᱠᱮ, ᱟᱯᱮ ᱠᱚᱦᱚᱸ ᱡᱚᱢ ᱯᱮ ᱞᱮᱸᱜᱟ᱾ ᱟᱪᱪᱷᱟ, ᱟᱪᱪᱷᱟ, ᱵᱟᱝᱞᱟᱫᱮᱥ ᱵᱮᱥᱴ ᱵᱟᱞᱟᱡᱤ᱾ ᱟᱪᱪᱷᱟ, ᱪᱚᱞᱚ᱾ ᱟᱫᱚ ᱱᱚᱛᱮ ᱫᱟᱬᱟᱱ ᱠᱚᱯᱮ ᱦᱮᱡ ᱟᱠᱟᱱᱟ ᱥᱮ ᱵᱟᱝ ᱜᱮ? ᱥᱩᱵᱚᱞ, ᱥᱟᱱᱛᱟᱲ ᱠᱟᱛᱷᱟᱢ ᱵᱩᱡᱷᱟᱹᱣ ᱜᱮᱭᱟ ᱥᱮ ᱵᱟᱝ ᱜᱮ? ᱥᱤᱵᱞᱟᱞ ᱢᱟᱨᱟᱱᱰᱤ, ᱪᱮᱫ ᱦᱚᱸ ᱜᱮ ᱵᱟᱝ ᱜᱮ᱾ ᱛᱮᱦᱮᱧ ᱫᱚ ᱠᱟᱹᱴᱤᱡ ᱨᱟᱹᱥᱠᱟᱹ ᱨᱮ ᱢᱤᱱᱟᱹᱧᱟ, ᱫᱟᱬᱟᱱ ᱠᱟᱹᱱᱟᱹᱧ, ᱡᱚᱢᱮᱜ ᱟᱹᱧ, ᱡᱷᱚᱛᱚ ᱦᱚᱲ ᱥᱟᱞᱟᱜ ᱯᱷᱨᱤ ᱢᱟᱭᱤᱱᱰ ᱛᱤᱧ ᱨᱚᱯᱚᱲ ᱠᱟᱱᱟ ᱛᱮᱦᱮᱧ ᱫᱚ᱾ ᱞᱮᱸᱜᱟ, ᱡᱮᱦᱮᱛᱩ ᱡᱚᱢ ᱦᱩᱭᱩᱜ ᱜᱮᱭᱟ ᱞᱮᱴ ᱛᱮ, ᱠᱤᱪᱷᱩ ᱠᱟᱹᱢᱤ ᱠᱚ ᱢᱮᱱᱟᱜ ᱜᱮᱛᱤᱧᱟ, ᱛᱟᱦᱮᱱ ᱜᱮᱛᱤᱧᱟ᱾ ᱟᱨ ᱚᱱᱟ ᱠᱟᱹᱢᱤ ᱠᱚ ᱠᱟᱹᱢᱤ ᱵᱟᱲᱟ ᱠᱟᱛᱮ ᱛᱟᱨᱯᱚᱨ 10:30ᱴᱟ, 11ᱴᱟ ᱡᱚᱠᱷᱚᱡ ᱫᱟᱠᱟᱧ ᱡᱚᱢ ᱜᱮᱭᱟ᱾ ᱥᱩᱱᱫᱚᱨ ᱦᱮᱢᱵᱨᱚᱢ, ᱟᱪᱪᱷᱟ, ᱳᱭᱮᱥᱴ ᱵᱮᱝᱜᱚᱞ, ᱩᱲᱤᱥᱥᱟ ᱠᱷᱚᱡ ᱵᱟᱝ? ᱟᱹᱰᱤ ᱱᱟᱯᱟᱭ᱾ ᱯᱩᱱᱟᱢ ᱢᱟᱨᱟᱱᱰᱤ, ᱟᱪᱪᱷᱟ, ᱫᱷᱟᱱᱵᱟᱫᱽ ᱠᱷᱚᱱ ᱵᱤᱱ ᱞᱟᱹᱭᱮᱜᱼᱟ᱾ ᱟᱹᱰᱤ ᱟᱹᱰᱤ ᱥᱟᱨᱦᱟᱣ, ᱟᱹᱞᱤᱧᱟᱜ ᱯᱷᱟᱥᱴ ᱴᱟᱭᱤᱢ ᱞᱟᱭᱤᱵᱷ ᱨᱮᱵᱤᱱ ᱦᱮᱡ ᱮᱱᱟ᱾ ᱦᱮᱸ ᱫᱟᱫᱟ, ᱞᱟᱹᱭᱟᱢᱟᱹᱧ ᱱᱟᱜ, ᱱᱚᱰᱮ ᱫᱚ ᱵᱟᱝ ᱜᱮ᱾ ᱟᱪᱪᱷᱟ, ᱛᱮᱦᱮᱧ ᱫᱚ ᱡᱤᱞ ᱞᱮ ᱩᱛᱩ ᱟᱠᱟᱫᱼᱟ, ᱥᱚᱨᱮᱱ᱾ ᱥᱚᱨᱮᱱ, ᱛᱮᱦᱮᱧ ᱫᱚ ᱡᱤᱞ ᱞᱮ ᱩᱛᱩ ᱟᱠᱟᱫᱼᱟ᱾ ᱞᱚᱠᱠᱷᱤᱨᱟᱢ ᱴᱩᱰᱩ, ᱥᱟᱹᱜᱩᱱ ᱫᱟᱨᱟᱢ ᱟᱹᱞᱤᱧᱟᱜ LB ᱨᱮ᱾ ᱟᱨ ᱚᱠᱟ ᱠᱷᱚᱱ ᱵᱤᱱ ᱞᱟᱹᱭᱮᱫᱼᱟ ᱟᱹᱵᱤᱱ ᱫᱚ? ᱟᱜᱩᱥᱛᱟᱱ ᱴᱩᱰᱩ, ᱡᱷᱟᱲᱠᱷᱚᱸᱰ ᱠᱷᱚᱱ, ᱟᱹᱰᱤ ᱟᱹᱰᱤ ᱥᱟᱨᱦᱟᱣ᱾ ᱪᱮᱫ ᱠᱚᱵᱤᱱ ᱪᱤᱠᱟᱹᱭ ᱜᱮᱭᱟ? Chicken, chicken, chicken. ᱵᱤᱠᱟᱥᱤ ᱵᱟᱹᱵᱩ, ᱟᱢ ᱫᱚ ᱚᱠᱟ ᱠᱷᱚᱱᱮᱢ ᱞᱟᱹᱭᱮᱜᱼᱟ? ᱚᱠᱟ ᱜᱨᱚᱦᱚ ᱠᱷᱚᱱᱮᱢ ᱞᱟᱹᱭᱮᱜᱼᱟ? ᱚᱠᱟ ᱫᱤᱥᱚᱢ ᱠᱷᱚᱱᱮᱢ ᱞᱟᱹᱭᱮᱜᱼᱟ? ᱵᱤᱠᱟᱥ ᱵᱟᱹᱵᱩ ᱚᱯᱷᱤᱥᱤᱭᱟᱞ᱾ ᱟᱪᱪᱷᱟ, ᱢᱤᱥᱴᱟᱨ ᱯᱷᱟᱞᱛᱩ ᱠᱞᱟᱥ᱾ ᱢᱤᱥᱴᱟᱨ ᱯᱷᱟᱞᱛᱩ ᱠᱞᱟᱥ, ᱡᱷᱟᱲᱠᱷᱚᱸᱰ ᱠᱷᱚᱱᱮᱢ ᱞᱟᱹᱭᱮᱜᱼᱟ᱾ ᱟᱹᱰᱤ ᱟᱹᱰᱤ ᱥᱟᱨᱦᱟᱣ ᱞᱟᱭᱤᱵᱷ ᱨᱮ ᱦᱮᱡ ᱞᱟᱹᱜᱤᱫ᱾ ᱟᱨ ᱡᱟᱢᱟᱭ ᱠᱟᱛᱷᱟ ᱱᱤᱭᱮ ᱞᱟᱭᱤᱵᱷ ᱨᱮ ᱢᱤᱫ ᱫᱷᱟᱣ ᱦᱚᱸᱧ ᱞᱟᱹᱭ ᱠᱟᱜᱼᱟ ᱡᱮ ᱤᱧ ᱡᱟᱢᱟᱭ ᱪᱮᱫ ᱮ ᱪᱤᱠᱟᱹᱭᱟ ᱥᱮ ᱪᱮᱫ, ᱚᱠᱟ ᱜᱨᱚᱦᱚ ᱨᱮ ᱟᱨ ᱚᱠᱟ ᱫᱤᱥᱚᱢ ᱨᱮ ᱢᱮᱱᱟᱭᱟ, ᱚᱱᱟ ᱫᱚ ᱤᱧ ᱦᱚᱸ ᱱᱤᱛ ᱦᱚᱸ ᱵᱟᱹᱧ ᱵᱟᱰᱟᱭᱟ᱾ ᱡᱚᱠᱷᱚᱱ ᱦᱩᱭᱩᱜᱼᱟ, ᱛᱚᱠᱷᱚᱱ ᱵᱟᱰᱟᱭ ᱧᱟᱢᱟᱯᱮ᱾ ᱥᱚᱨᱮᱱ, ᱦᱮᱸ, ᱡᱚᱢᱟᱵᱚ, ᱡᱚᱢ ᱜᱮᱭᱟᱵᱚᱱ ᱛᱚ, ᱵᱟᱝ ᱡᱚᱢ ᱨᱮᱱᱟᱜ ᱪᱮᱫ ᱠᱟᱨᱚᱱ ᱠᱟᱱᱟ? ᱥᱩᱠᱨᱤ ᱢᱟ ᱟᱵᱚᱣᱟᱜ ᱵᱚᱸᱜᱟ ᱵᱩᱨᱩ ᱨᱮ ᱠᱟᱹᱢᱤ ᱨᱮᱠᱚ ᱞᱟᱜᱟᱜ ᱜᱮᱭᱟ᱾ ᱟᱨ ᱵᱚᱸᱜᱟ ᱡᱤᱞ ᱠᱤ ᱵᱟᱢ ᱡᱚᱢ ᱜᱮᱭᱟ? ᱡᱚᱢ ᱜᱮᱭᱟᱢ᱾ ᱟᱪᱪᱷᱟ ᱥᱩᱨᱟᱹᱭ, ᱳᱠᱮ, ᱦᱤᱡᱩᱜ ᱵᱤᱱ ᱱᱟᱜ ᱡᱚᱠᱷᱚᱱ ᱜᱮ ᱟᱨᱚ ᱥᱚᱢᱚᱭ ᱵᱤᱱ ᱧᱟᱢᱟ᱾ ᱟᱹᱰᱤ ᱟᱹᱰᱤ ᱥᱟᱨᱦᱟᱣ ᱟᱹᱞᱤᱧᱟᱜ ᱞᱟᱭᱤᱵᱷ ᱨᱮ ᱛᱮᱦᱮᱧ ᱵᱤᱱ ᱡᱚᱭᱮᱱᱟ ᱥᱯᱮᱥᱟᱞ ᱫᱤᱱ ᱨᱮ᱾ ᱢᱟᱱᱫᱤᱡ ᱠᱩᱢᱟᱨ ᱦᱮᱢᱵᱨᱚᱢ, ᱡᱚᱦᱟᱨ ᱜᱮ᱾ ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱫᱼᱟ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱫᱼᱟ? ᱟᱪᱪᱷᱟ ᱫᱟᱫᱟ, ᱚᱱᱟ ᱢᱟ ᱡᱚᱢ ᱢᱟ ᱵᱟᱝ ᱵᱮᱥ ᱜᱮᱭᱟ, ᱵᱟᱴ ᱚᱱᱟ ᱫᱚ ᱟᱫᱚ ᱪᱮᱫ ᱠᱚ ᱞᱟᱹᱭᱟ, ᱢᱟᱱᱮ ᱵᱚᱸᱜᱟ ᱨᱮᱱᱟᱜ ᱜᱮᱛᱚ᱾ ᱡᱟᱦᱟᱸ ᱯᱟᱴ, ᱢᱟᱱᱮ ᱵᱚᱸᱜᱟ ᱨᱮᱱᱟᱜ ᱡᱟᱦᱟᱸ ᱡᱤᱱᱤᱥ ᱠᱚ ᱫᱚᱨᱠᱟᱨᱟᱜ ᱛᱟᱠᱚᱣᱟ, ᱩᱱᱠᱩ ᱢᱟ ᱚᱱᱟ ᱢᱟᱠᱚ ᱦᱟᱛᱟᱣ ᱜᱮ ᱛᱟᱠᱚᱣᱟ ᱠᱚ᱾ ᱚᱱᱟ ᱢᱟ ᱠᱚᱲᱟ ᱦᱚᱯᱚᱱ, ᱢᱟᱱᱮ ᱠᱚᱲᱟ ᱦᱚᱯᱚᱱ ᱜᱮᱠᱚ ᱡᱚᱢ ᱜᱮᱭᱟ ᱠᱚ, ᱠᱩᱲᱤ ᱦᱚᱯᱚᱱ ᱫᱚ ᱵᱟᱠᱚ ᱡᱚᱢ ᱜᱮᱭᱟ, ᱚᱱᱟ ᱫᱚ ᱵᱟᱝ ᱪᱚᱞᱚᱜᱼᱟ᱾ ᱱᱤᱭᱟᱹ ᱠᱚᱦᱚᱸᱧ ᱟᱸᱡᱚᱢ ᱟᱠᱟᱫ ᱜᱮᱭᱟ, ᱛᱚ ᱚᱱᱟ ᱜᱮ ᱱᱟᱜ᱾ ᱚᱱᱟ ᱜᱮ ᱱᱟᱜ ᱤᱧ ᱞᱟᱹᱭᱮᱫᱼᱟ ᱵᱷᱤᱢᱟ ᱫᱟ᱾ ᱵᱟᱝ ᱜᱮ, ᱵᱟᱝ ᱛᱮᱭᱟᱨ ᱦᱩᱭ ᱠᱟᱱᱟ ᱱᱤᱛ ᱦᱚᱸ, ᱟᱨ ᱱᱤᱛ ᱦᱚᱸ ᱟᱨᱫᱷᱮᱠ ᱦᱚᱲ ᱵᱟᱭᱨᱮ ᱨᱮᱜᱮ ᱢᱮᱱᱟᱜ ᱠᱚᱣᱟ ᱞᱮᱸᱜᱟ᱾ ᱟᱪᱪᱷᱟ, ᱡᱷᱟᱲᱠᱷᱚᱸᱰ ᱠᱷᱚᱱ ᱵᱤᱱ ᱞᱟᱹᱭᱮᱫᱼᱟ, ᱦᱟᱡᱟᱨᱤᱵᱟᱜᱽ᱾ ᱟᱹᱰᱤ ᱟᱹᱰᱤ ᱥᱟᱨᱦᱟᱣ᱾ ᱟᱨ ᱪᱮᱫ ᱠᱚᱵᱤᱱ ᱪᱤᱠᱟᱹᱭ ᱜᱮᱭᱟ ᱢᱚᱱᱡᱤᱛ? ᱢᱚᱱᱡᱤᱛ, ᱪᱮᱫ ᱠᱚᱵᱤᱱ ᱪᱤᱠᱟᱹᱭ ᱜᱮᱭᱟ? ᱦᱮᱢᱵᱨᱚᱢ ᱥᱴᱟᱨ, ᱡᱚᱦᱟᱨ ᱜᱮ᱾ ᱟᱪᱪᱷᱟ, ᱪᱚᱞᱚ, ᱱᱟᱯᱟᱭ ᱠᱟᱛᱷᱟ ᱠᱟᱱᱟ ᱢᱚᱱᱡᱤᱛ, ᱚᱱᱟ ᱦᱚᱸ᱾ ᱟᱨ ᱱᱚᱣᱟ ᱨᱮᱫᱚ ᱛᱤᱱᱟᱹᱜ ᱫᱤᱱ ᱫᱷᱚᱨᱮ ᱵᱤᱱ ᱠᱟᱹᱢᱤᱭᱮᱫᱼᱟ? ᱦᱮᱢᱵᱨᱚᱢ ᱵᱟᱹᱵᱩ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ᱾ ᱟᱢ ᱫᱚ ᱚᱠᱟ ᱠᱷᱚᱱᱮᱢ ᱞᱟᱹᱭᱮᱫᱼᱟ? ᱞᱮᱸᱜᱟ, ᱦᱮᱸ, ᱞᱟᱹᱭ ᱢᱮ᱾ ᱟᱪᱪᱷᱟ ᱫᱟᱫᱟ, ᱦᱮᱸ, ᱦᱮᱸ, ᱚᱵᱚᱥᱥᱳᱭ᱾ ᱚᱱᱟ ᱫᱚ ᱡᱟᱨ ᱡᱮᱢᱚᱱ ᱟᱨ ᱠᱟᱹᱡ ᱪᱩᱞᱩᱝ ᱨᱮᱦᱚᱸ ᱛᱚ ᱵᱚᱸᱜᱟ ᱡᱤᱱᱤᱥ ᱛᱚ ᱠᱟᱹᱡ ᱪᱩᱞᱩᱝ ᱨᱮᱦᱚᱸ ᱠᱟᱹᱴᱤᱡ ᱫᱚᱠᱚ ᱡᱚᱢ ᱜᱮᱭᱟ ᱠᱚ ᱥᱮ, ᱛᱚ ᱤᱱᱟᱹᱜᱮ, ᱟᱨ ᱪᱮᱫ ᱦᱚᱸ ᱜᱮ ᱵᱟᱝ ᱜᱮ᱾ ᱠᱟᱹᱴᱤᱡ ᱪᱩᱞᱩᱝ ᱨᱮᱦᱚᱸ ᱟᱨᱠᱤ ᱡᱚᱢ ᱨᱮᱱᱟᱜ ᱠᱟᱛᱷᱟ᱾ 10 ᱤᱭᱟᱨ ᱠᱷᱚᱱ᱾ ᱟᱪᱪᱷᱟ, ᱪᱚᱞᱚ, ᱱᱟᱯᱟᱭ ᱠᱟᱛᱷᱟ ᱠᱟᱱᱟ ᱚᱱᱟ ᱦᱚᱸ᱾ ᱟᱨ ᱟᱹᱵᱤᱱᱟᱜ ᱚᱲᱟᱜ ᱨᱮᱫᱚ ᱚᱠᱚᱭ ᱠᱚ ᱢᱮᱱᱟᱜ ᱠᱚᱣᱟ, ᱡᱤᱛ? ᱠᱟᱞᱤ ᱪᱚᱨᱚᱱ ᱥᱚᱨᱮᱱ, ᱫᱮᱠᱷᱚ, ᱳᱭᱮᱥᱴ ᱵᱮᱝᱜᱚᱞ ᱨᱮᱦᱚᱸ ᱱᱤᱭᱟᱹ ᱫᱚᱠᱚ ᱢᱟᱱᱟᱣᱮᱫ ᱜᱮᱭᱟ ᱠᱚ, ᱞᱟᱹᱭᱟᱹᱧ ᱯᱨᱚᱛᱷᱚᱢᱚᱛᱚ ᱠᱟᱛᱷᱟ᱾ ᱛᱚ ᱤᱧ ᱫᱚ ᱱᱤᱡᱮᱨ, ᱯᱨᱚᱛᱷᱚᱢᱚᱛᱚᱧ ᱞᱟᱹᱭᱟ ᱡᱮ ᱡᱟᱦᱟᱸᱭ ᱱᱤᱡᱮᱨ ᱵᱷᱟᱭ, ᱩᱱᱠᱤᱱ ᱜᱮ᱾ ᱟᱫᱟᱨᱥ ᱩᱱᱟᱹᱜ ᱵᱷᱟᱭ ᱯᱟᱛᱟᱣ ᱫᱚ ᱤᱧ ᱫᱚ ᱵᱟᱹᱧ ᱪᱟᱞᱟᱜ ᱜᱮᱭᱟ, ᱟᱨ ᱵᱟᱭᱨᱮ ᱠᱚᱨᱮ ᱦᱚᱸ ᱩᱱᱟᱹᱜ ᱫᱚ ᱵᱟᱝ ᱜᱮ, ᱦᱮᱸᱥᱮ᱾ ᱟᱹᱰᱤ ᱥᱤᱵᱤᱞ ᱩᱛᱩ ᱜᱮ ᱥᱚᱨᱮᱱ, ᱟᱹᱰᱤ ᱥᱤᱵᱤᱞ ᱩᱛᱩ, ᱱᱤᱭᱟᱹ ᱠᱷᱚᱱ ᱥᱤᱵᱤᱞᱟ ᱪᱮᱫ ᱦᱚᱸ ᱵᱟᱝ ᱠᱟᱱᱟ᱾ ᱰᱤ ᱤᱧᱡᱤᱱᱤᱭᱟᱨᱤᱝ, ᱡᱚᱦᱟᱨ ᱜᱮ᱾ ᱰᱤ ᱤᱧᱡᱤᱱᱤᱭᱟᱨᱤᱝ, ᱚᱠᱟ ᱠᱷᱚᱱ ᱵᱤᱱ ᱞᱟᱹᱭᱮᱜᱼᱟ? ᱡᱚᱦᱟᱨ ᱜᱮ ᱟᱨᱩᱱ ᱥᱚᱨᱮᱱ᱾ ᱫᱟᱫᱟ, ᱱᱤᱛ ᱦᱚᱸ ᱛᱚ ᱨᱟᱠᱷᱤ ᱢᱟ ᱫᱮᱨᱤ ᱜᱮᱭᱟ, ᱱᱤᱛ ᱦᱚᱸ 15ᱭ ᱟᱜᱚᱥᱴ ᱢᱮᱱᱟᱜᱼᱟ ᱟᱹᱱᱤᱡ᱾ 15ᱭ ᱟᱜᱚᱥᱴ ᱪᱟᱞᱟᱜᱼᱟ, ᱛᱟᱨᱯᱚᱨ ᱫᱟᱫᱟ ᱟᱢ ᱞᱟᱹᱜᱤᱫ ᱫᱚ ᱫᱚᱦᱚ ᱠᱟᱜᱼᱟ᱾ ᱮᱰᱵᱷᱟᱱᱥ ᱨᱮ ᱱᱚᱣᱟ ᱠᱚᱫᱚ ᱠᱤᱪᱷᱩ ᱢᱮᱱᱟᱜ ᱜᱮᱭᱟ, ᱥᱴᱚᱠ ᱠᱟᱛᱮ ᱤᱧ ᱫᱚᱦᱚ ᱟᱠᱟᱫ ᱜᱮᱭᱟ᱾ ᱟᱨᱚ ᱱᱤᱭᱟᱹ ᱫᱷᱟᱣ ᱟᱵᱟᱨ ᱱᱟᱣᱟ ᱢᱚᱰᱮᱞ ᱨᱮᱱᱟᱜ ᱪᱮᱫ ᱞᱮᱠᱟᱱᱟᱜ, ᱢᱟᱱᱮ, ᱵᱟᱡᱟᱨ ᱨᱮᱠᱚ ᱨᱟᱠᱟᱵ ᱟᱠᱟᱫᱼᱟ, ᱚᱱᱠᱟᱱᱟᱜ ᱜᱮ ᱱᱟᱜ ᱤᱧ ᱦᱟᱛᱟᱣᱟ᱾ ᱱᱤᱛᱚᱜ 15ᱭ ᱟᱜᱚᱥᱴ ᱢᱮᱱᱟᱜᱼᱟ, ᱱᱤᱛᱚᱜ ᱟᱜᱚᱥᱴ ᱯᱟᱨᱚᱢ ᱞᱮᱱ ᱜᱮ, ᱛᱟᱨᱯᱚᱨ ᱜᱮ ᱱᱟᱜ᱾ ᱦᱮᱢᱵᱨᱚᱢ ᱥᱴᱟᱨ, ᱦᱩᱲᱩ ᱠᱚᱫᱚᱞᱮ ᱨᱚᱦᱚᱭ ᱵᱟᱲᱟ ᱞᱮᱫ ᱜᱮᱭᱟ, ᱟᱫᱚ ᱚᱱᱟ ᱢᱟ ᱰᱩᱵᱩᱡ ᱪᱟᱵᱟ ᱞᱮᱱᱟ, ᱟᱨᱚ ᱱᱤᱛᱚᱜ ᱫᱩᱥᱨᱟ ᱛᱮ ᱨᱚᱦᱚᱭ ᱦᱩᱭᱩᱜ ᱠᱟᱱ ᱜᱮᱭᱟ᱾ ᱟᱪᱪᱷᱟ, ᱢᱟᱱᱮ ᱯᱩᱱ ᱦᱚᱲ ᱟᱯᱮ? ᱢᱚᱱᱡᱤᱛ ᱠᱩᱢᱟᱨ, ᱩᱲᱤᱥᱥᱟ ᱠᱷᱚᱡ, ᱟᱹᱰᱤ ᱱᱟᱯᱟᱭ᱾ ᱟᱨ ᱪᱮᱫ ᱠᱚᱢ ᱪᱤᱠᱟᱹᱭ ᱜᱮᱭᱟ, ᱰᱤ ᱤᱧᱡᱤᱱᱤᱭᱟᱨᱤᱝ? ᱦᱳᱭ, ᱚᱱᱟ ᱜᱮᱛᱚᱧ ᱞᱟᱹᱭᱮᱫᱼᱟ ᱫᱟᱫᱟ, ᱧᱩ ᱫᱚᱨᱠᱟᱨ, ᱡᱮᱴᱟ ᱟᱹᱰᱤ ᱜᱟᱱ ᱢᱚᱰᱮᱞ ᱜᱮ ᱱᱤᱛᱚᱜ ᱫᱚ ᱯᱩᱨᱚᱱᱚ ᱤᱫᱤᱜ ᱠᱟᱱᱟ, ᱛᱚ ᱚᱱᱟ ᱠᱷᱟᱹᱛᱤᱨ ᱜᱮᱛᱚᱧ ᱞᱟᱹᱭ ᱠᱮᱜᱼᱟ ᱱᱟᱜ ᱡᱮ ᱱᱤᱭᱟᱹ ᱫᱷᱟᱣ ᱟᱵᱟᱨ ᱱᱟᱣᱟ ᱠᱟᱛᱮ ᱤᱧ ᱦᱟᱛᱟᱣᱟ, ᱡᱮᱴᱟ ᱦᱩᱭᱩᱜ ᱠᱟᱱᱟ ᱯᱨᱚᱛᱛᱮᱠ ᱵᱟᱨ ᱜᱤᱧ ᱦᱟᱛᱟᱣ ᱜᱮᱭᱟ, ᱡᱮᱴᱟ ᱯᱚᱪᱷᱚᱱᱫᱚ ᱦᱩᱭᱩᱜ ᱜᱮᱛᱤᱧᱟ ᱚᱱᱠᱟᱱᱟᱜ ᱜᱤᱧ ᱦᱟᱛᱟᱣ ᱜᱮᱭᱟ, ᱡᱮᱴᱟ ᱢᱟᱱᱮ ᱟᱱᱠᱚᱢᱚᱱ ᱡᱤᱱᱤᱥ ᱚᱱᱠᱟᱱᱟᱜ ᱡᱟᱛᱮ ᱦᱚᱲ ᱴᱷᱮᱱ ᱦᱚᱸ ᱡᱟᱛᱮ ᱟᱞᱚ ᱛᱟᱦᱮᱱ ᱢᱟ, ᱚᱱᱠᱟᱱᱟᱜ ᱤᱧ ᱦᱟᱛᱟᱣ ᱜᱮᱭᱟ᱾ ᱟᱨ ᱚᱱᱠᱟᱱᱟᱜ ᱜᱮ ᱡᱟᱹᱥᱛᱤ ᱵᱟᱡᱟᱨ ᱨᱮ ᱯᱨᱟᱭᱤᱡᱽ ᱜᱮ ᱡᱟᱹᱥᱛᱤ ᱠᱚ ᱦᱟᱛᱟᱣ ᱜᱮᱭᱟ ᱠᱚ᱾ ᱟᱪᱪᱷᱟ ᱞᱮᱸᱜᱟ, ᱟᱞᱮ ᱫᱤᱥᱚᱢ ᱦᱤᱡᱩᱜ ᱢᱮ, ᱱᱚᱛᱮ ᱯᱟᱛᱟ ᱯᱚᱨᱚᱵᱽ ᱠᱚᱨᱮ, ᱱᱚᱛᱮ ᱨᱮᱜᱮ ᱧᱟᱢᱚᱜ ᱜᱮᱭᱟ ᱠᱚ, ᱦᱮᱸ ᱥᱮ? ᱨᱚᱲ ᱨᱚᱯᱚᱲ ᱡᱩᱫᱤ ᱯᱮ ᱠᱩᱥᱤᱭᱟᱠᱚ ᱠᱷᱟᱱ ᱫᱚ ᱰᱟᱭᱨᱮᱠᱴᱞᱤ ᱚᱲᱟᱜ ᱜᱮ ᱦᱤᱡᱩᱜ ᱛᱟᱵᱚ ᱯᱮ᱾ ᱦᱳᱭ᱾ ᱟᱪᱪᱷᱟ ᱵᱷᱤᱢᱟ ᱫᱟ, ᱟᱯᱮ ᱫᱚ ᱛᱤᱱᱟᱹᱜ ᱵᱚᱭᱦᱟᱜ ᱟᱯᱮ ᱫᱟᱫᱟ? ᱥᱩᱠᱞᱟᱞ ᱢᱩᱨᱢᱩ, ᱡᱚᱦᱟᱨ ᱜᱮ᱾ ᱥᱟᱱᱛᱟᱲᱤ ᱵᱟᱢ ᱠᱟᱱᱟ? D engineering. ᱚ, ᱴᱷᱤᱠ ᱜᱮᱭᱟ ᱫᱟᱫᱟ, ᱤᱧ ᱛᱚᱨᱚᱯ ᱠᱷᱚᱱ ᱢᱮᱱᱟᱜ ᱜᱮᱭᱟ ᱨᱟᱠᱷᱤ᱾ ᱟᱪᱪᱷᱟ᱾ ᱟᱨ ᱪᱮᱫ ᱠᱚᱢ ᱪᱤᱠᱟᱹᱭ ᱜᱮᱭᱟ ᱰᱤ ᱤᱧᱡᱤᱱᱤᱭᱟᱨᱤᱝ? ᱪᱷᱟᱛᱨᱟᱭ ᱦᱮᱢᱵᱨᱚᱢ, ᱥᱟᱹᱜᱩᱱ ᱫᱟᱨᱟᱢ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱟᱨ ᱟᱹᱞᱤᱧ ᱫᱚ ᱦᱩᱭᱩᱜ ᱠᱟᱱᱟᱞᱤᱧ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱜᱼᱟ ᱱᱟᱜ᱾ ᱫᱮᱥᱤ ᱵᱟᱱᱫᱟ, ᱡᱚᱦᱟᱨ ᱜᱮ᱾ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱡᱟᱦᱟᱸ ᱠᱟᱛᱷᱟᱢ ᱠᱩᱞᱤᱧ ᱠᱟᱱᱟ ᱱᱟ, ᱚᱱᱟ ᱫᱚ ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱚᱸᱰᱮ ᱡᱚᱭᱮᱱᱚᱜ ᱢᱮ, ᱡᱷᱚᱛᱚ ᱠᱤᱪᱷᱩ ᱰᱤᱴᱮᱞᱥ ᱮᱢ ᱵᱟᱰᱟᱭ ᱧᱟᱢᱟ᱾ ᱟᱹᱰᱤ ᱟᱹᱰᱤ ᱥᱟᱨᱦᱟᱣ ᱫᱟᱫᱟ᱾ ᱡᱚᱛᱚ ᱦᱚᱲ ᱱᱚᱣᱟ ᱫᱚ ᱵᱟᱠᱚ ᱤᱭᱟᱹᱭ ᱜᱮᱭᱟ ᱠᱚ, ᱦᱮᱸ ᱥᱮ? ᱟᱪᱪᱷᱟ, ᱢᱩᱱᱰᱟ ᱠᱟᱱᱟᱢ? ᱟᱪᱪᱷᱟ, ᱪᱚᱞᱚ᱾ ᱟᱨ ᱪᱮᱫ ᱠᱚᱢ ᱪᱤᱠᱟᱹᱭ ᱜᱮᱭᱟ? ᱛᱟᱦᱞᱮ ᱥᱟᱱᱛᱟᱲ ᱨᱚᱲ ᱢᱟ ᱢᱤᱫ ᱵᱟᱨ ᱠᱟᱛᱷᱟ ᱦᱚᱸᱢ ᱵᱩᱡᱷᱟᱹᱣ ᱜᱮᱭᱟ ᱵᱟᱝ? ᱰᱤ ᱤᱧᱡᱤᱱᱤᱭᱟᱨᱤᱝ᱾ ᱵᱟᱹᱧ ᱵᱩᱡᱷᱟᱹᱣ ᱞᱮᱜᱼᱟ ᱪᱮᱫ ᱡᱚᱵ᱾ ᱪᱚᱞᱚ᱾ ᱛᱷᱮᱝᱠᱯᱷᱩᱞ᱾ ᱟᱪᱪᱷᱟ, ᱚᱱᱟ ᱨᱮᱦᱚᱸ ᱱᱟᱯᱟᱭ᱾ ᱫᱟᱫᱟ, ᱱᱤᱛᱚᱜ ᱫᱚ ᱟᱫᱚ ᱠᱟᱹᱢᱤ ᱨᱮ ᱢᱮᱱᱟᱜ ᱢᱮᱭᱟ ᱥᱮ, ᱡᱷᱩᱢᱟ ᱫᱟ? ᱱᱚᱣᱟ ᱜᱮᱞᱤᱧ ᱧᱮᱞ ᱟᱠᱟᱫ ᱞᱤᱧ ᱫᱚ᱾ ᱟᱪᱪᱷᱟ, ᱫᱮᱥᱤ ᱵᱟᱱᱫᱟ, ᱚᱲᱟᱜ ᱨᱮᱫᱚ ᱡᱷᱚᱛᱚ ᱠᱚᱜᱮ ᱢᱮᱱᱟᱜ ᱠᱚᱣᱟ, ᱡᱚᱭᱮᱱᱴ ᱯᱷᱮᱢᱮᱞᱤ ᱠᱟᱱᱟᱞᱮ᱾ ᱥᱮᱬᱟ ᱜᱮᱛᱟᱞᱮᱭᱟ ᱯᱷᱮᱢᱮᱞᱤ᱾ ᱟᱭᱳ, ᱵᱟᱵᱟ, ᱦᱟᱛᱚᱢ ᱵᱩᱰᱷᱤ, ᱜᱚᱲᱚᱢ ᱵᱩᱰᱷᱤ, ᱵᱟᱜ ᱧᱮᱞ ᱠᱮᱫ, ᱩᱱᱤ ᱵᱟᱜ ᱦᱮᱱᱟᱭ ᱫᱚ᱾ ᱠᱟᱠᱟ, ᱛᱟᱨᱯᱚᱨ ᱦᱚᱯᱚᱱ ᱟᱭᱳ ᱛᱟᱠᱚ, ᱛᱟᱨᱯᱚᱨ ᱤᱧᱨᱮᱱ ᱵᱟᱨᱭᱟ ᱵᱚᱭᱦᱟ ᱢᱮᱱᱟᱜ ᱠᱤᱱᱟ, ᱵᱟᱹᱦᱩ ᱛᱟᱠᱚ ᱢᱮᱱᱟᱜ ᱠᱚᱣᱟ, ᱤᱧ ᱢᱮᱱᱟᱹᱧᱟ, ᱵᱷᱟᱭᱯᱳ ᱢᱮᱱᱟᱭᱟ᱾ ᱵᱟᱜ ᱫᱚ ᱢᱤᱫᱴᱟᱝ ᱵᱷᱩᱛ ᱠᱟᱱᱟ᱾ ᱟᱪᱪᱷᱟ, ᱤᱧ ᱫᱚ ᱢᱩᱨᱢᱩ ᱠᱟᱹᱱᱟᱹᱧ, ᱪᱷᱮᱛᱨᱟᱭ ᱦᱮᱢᱵᱨᱚᱢ᱾ ᱟᱹᱵᱤᱱ ᱚᱠᱟ ᱠᱷᱚᱱ ᱵᱤᱱ ᱞᱟᱹᱭᱮᱜᱼᱟ? ᱵᱟᱹᱵᱤᱱ ᱞᱟᱹᱭ ᱞᱮᱜᱼᱟ᱾ ᱪᱷᱮᱛᱨᱟᱭ ᱦᱮᱢᱵᱨᱚᱢ, ᱟᱹᱞᱤᱧ ᱫᱚ ᱳᱭᱮᱥᱴ ᱵᱮᱝᱜᱚᱞ ᱠᱷᱚᱱ ᱞᱤᱧ ᱞᱟᱹᱭᱮᱜᱼᱟ ᱱᱟᱜ᱾ ᱟᱹᱞᱤᱧ ᱫᱚ ᱢᱩᱨᱢᱩ ᱠᱟᱱᱟᱞᱤᱧ᱾ ᱴᱷᱤᱠ ᱜᱮᱭᱟ ᱫᱟᱫᱟ ᱵᱷᱤᱢᱟ ᱫᱟ, ᱚᱱᱟ ᱢᱟ ᱱᱟᱯᱟᱭ ᱠᱟᱛᱷᱟ ᱠᱟᱱᱟ᱾ ᱢᱟᱱᱮ ᱦᱚᱞᱟ ᱜᱮ ᱟᱫᱚ ᱚᱲᱟᱜ ᱠᱷᱚᱱᱮᱢ ᱦᱮᱡ ᱮᱱᱟ ᱥᱮ ᱛᱮᱦᱮᱧ ᱜᱮᱢ ᱦᱮᱡ ᱮᱱᱟ? ᱟᱪᱪᱷᱟ, ᱫᱮᱥᱤ ᱵᱟᱱᱫᱟ, ᱟᱪᱪᱷᱟ, ᱡᱷᱟᱲᱠᱷᱚᱸᱰ ᱠᱷᱚᱱ᱾ ᱪᱮᱫ ᱠᱚᱢ ᱪᱤᱠᱟᱹᱭ ᱜᱮᱭᱟ, ᱫᱮᱥᱤ ᱵᱟᱱᱫᱟ? ᱟᱪᱪᱷᱟ, ᱩᱲᱤᱥᱥᱟ ᱠᱷᱚᱱ ᱵᱤᱱ ᱞᱟᱹᱭᱮᱜᱼᱟ, ᱪᱷᱮᱛᱨᱤ᱾ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱥᱚᱱᱚᱛᱤ ᱥᱚᱨᱮᱱ, ᱡᱚᱦᱟᱨ ᱜᱮ ᱥᱚᱱᱚᱛᱤ ᱥᱚᱨᱮᱱ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? RB ᱴᱩᱰᱩ ᱵᱞᱚᱜᱥ, ᱡᱚᱦᱟᱨ ᱜᱮ᱾ ᱪᱮᱫ ᱦᱚᱸ ᱵᱟᱹᱧ ᱪᱤᱠᱟᱹᱭᱮᱜᱼᱟ᱾ ᱟᱯᱮ ᱠᱚᱜᱮ ᱪᱮᱫ ᱠᱚᱯᱮ ᱪᱤᱠᱟᱹᱭᱮᱜᱼᱟ ᱫᱟᱫᱟ? RB ᱴᱩᱰᱩ᱾ ᱥᱚᱱᱚᱛᱤ ᱥᱚᱨᱮᱱ, ᱟᱪᱪᱷᱟ, ᱜᱩᱰ ᱤᱵᱷᱤᱱᱤᱝ᱾ ᱚᱠᱟ ᱠᱷᱚᱱ ᱵᱤᱱ ᱞᱟᱹᱭᱮᱜᱼᱟ ᱥᱚᱱᱚᱛᱤ ᱥᱚᱨᱮᱱ? ᱫᱮᱥᱤ ᱵᱟᱱᱫᱟ, ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱪᱮᱫ ᱮᱢ ᱞᱟᱹᱭᱟ? ᱞᱟᱹᱭ ᱢᱮ, ᱞᱟᱹᱭ ᱢᱮ, ᱠᱳᱱᱳ ᱚᱥᱩᱵᱤᱫᱷᱟ ᱵᱟᱹᱱᱩᱜ᱾ ᱠᱳᱱᱳ ᱚᱥᱩᱵᱤᱫᱷᱟ ᱵᱟᱹᱱᱩᱜ ᱫᱟᱫᱟ, ᱞᱟᱹᱭ ᱢᱮ᱾ ᱟᱪᱪᱷᱟ, ᱟᱹᱰᱤ ᱟᱹᱰᱤ ᱪᱚᱞᱚ, ᱱᱟᱯᱟᱭ ᱠᱟᱛᱷᱟ ᱠᱟᱱᱟ᱾ ᱞᱟᱹᱭ ᱢᱮ᱾ 6000 ᱛᱤᱧ 5000 ᱫᱮ᱾ ᱮᱠᱷᱟᱱᱴᱟ᱾ ᱟᱨ ᱛᱩᱭ ᱮᱠᱷᱟᱱ 1000 ᱴᱟᱠᱟ ᱫᱮ᱾ এভাবে লোন দেওয়া যাবে না, নেওয়া যাবে না। তো এটা যেটা দেবে, ওখান থেকে এটা মাইনাস করে দেবে। ᱱᱚᱰᱮ ᱛᱤᱱᱟᱹᱜ ᱮᱢ ᱮᱢᱟ? 5000᱾ ᱦᱮᱸ? 5000᱾ ᱰᱟᱭᱨᱮᱠᱴᱞᱤ? এইবারই লাগবে। ᱱᱤᱭᱟᱹ ᱢᱟᱥ? ᱦᱮᱸ᱾ ᱱᱤᱭᱟᱹ ᱢᱟᱥ ᱨᱮᱜᱮᱢ ᱦᱟᱛᱟᱣᱟ? ᱮᱯᱞᱟᱭ? ᱫᱩ, ᱩᱱᱤ ᱥᱟᱞᱟᱜ ᱨᱚᱯᱚᱲ ᱢᱮ ᱢᱟᱲᱟᱝ᱾ ᱵᱤᱢᱟ ᱫᱟ, ᱵᱟᱝ ᱜᱮ, ᱵᱚᱭᱦᱟ, ᱱᱚᱰᱮ ᱨᱚᱯᱚᱲ ᱠᱟᱱᱟᱞᱤᱧ ᱠᱟᱹᱴᱤᱡ, ᱵᱚᱭᱦᱟ ᱦᱮᱡ ᱟᱠᱟᱱᱟᱭ ᱱᱚᱰᱮ ᱤᱧ ᱴᱷᱮᱱ᱾ ᱟᱢ ᱚᱱᱟ ᱯᱷᱟᱱᱰ ᱚᱠᱟᱢ ᱤᱭᱟᱹᱭᱮᱫ ᱫᱚ, ᱚᱱᱟ ᱱᱤᱭᱟᱹ ᱪᱟᱸᱫᱚ ᱟᱢ ᱪᱟᱹᱞᱩᱭ ᱢᱮ᱾ ᱧᱮᱞᱮᱫ ᱟᱹᱧ, ᱪᱟᱹᱞᱩᱭᱮᱫ ᱟᱹᱧ ᱱᱟᱜ᱾ ᱵᱚᱭᱦᱟ ᱦᱮᱡ ᱟᱠᱟᱱᱟᱭ, ᱨᱚᱯᱚᱲ ᱠᱟᱱ ᱛᱟᱦᱮᱸᱫ᱾ ᱡᱮᱠᱷᱟᱱᱮ ᱵᱟᱜᱮᱨ ᱚᱱᱟᱧ ᱢᱮᱛᱟᱢ ᱠᱟᱱᱟ, ᱱᱤᱭᱟᱹ ᱡᱚᱠᱷᱟᱡ ᱪᱟᱹᱞᱩᱭ ᱢᱮ᱾ ᱜᱟᱯᱟ ᱥᱮᱛᱟᱜ ᱵᱟᱠᱷᱟᱱ ᱫᱚ ᱜᱟᱯᱟ ᱡᱚᱠᱷᱚᱱ ᱦᱟᱱᱛᱮ ᱠᱷᱚᱱᱤᱧ ᱦᱤᱡᱩᱜᱼᱟ, ᱩᱱ ᱡᱚᱠᱷᱚᱡ ᱨᱚᱯᱚᱲ ᱢᱮ, ᱱᱤᱛᱚᱜ ᱫᱚ ᱟᱞᱚᱢ ᱨᱚᱯᱚᱲᱟ᱾ ᱡᱮᱠᱷᱟᱱᱮ ᱵᱟᱜᱮᱨ ᱵᱟᱭ, ᱥᱮᱠᱷᱟᱱᱮ ᱵᱟᱜ᱾ ᱟᱨ ᱧᱮᱞ ᱢᱮ ᱠᱟᱹᱡ ᱪᱟᱹᱞᱩ ᱢᱮ᱾ ᱪᱮᱫ ᱞᱟᱹᱜᱤᱫ, ᱪᱮᱫ ᱞᱟᱹᱜᱤᱫ? ᱢᱟᱢᱟ ᱛᱮᱦᱮᱧ ᱞᱚᱜᱚᱱ ᱞᱚᱜᱚᱱ ᱫᱟᱠᱟ ᱡᱚᱢ ᱟᱨ ᱡᱟᱹᱯᱤᱫ᱾ ᱱᱮ ᱛᱟᱦᱞᱮ ᱵᱳᱭ ᱫᱚᱦᱚ ᱠᱟᱜ᱾ ᱵᱟᱝᱜᱮ, ᱚᱱᱠᱟ ᱠᱚᱫᱚ ᱵᱟᱝᱜᱮ, ᱞᱮᱸᱜᱟ᱾ ᱫᱮᱥᱤ ᱦᱟᱸᱥᱫᱟ, ᱵᱟᱝᱜᱮ, ᱟᱹᱞᱤᱧ ᱫᱚ ᱱᱤᱛ ᱦᱚᱸ ᱥᱤᱝᱜᱮᱞ ᱜᱮᱭᱟᱞᱤᱧ᱾ ᱟᱨ ᱱᱤᱛ ᱦᱚᱸ ᱥᱤᱝᱜᱮᱞ ᱜᱮᱭᱟᱞᱤᱧ᱾ ᱚᱸᱰᱮ ᱨᱚᱯᱚᱲ ᱠᱟᱱᱟᱞᱤᱧ ᱟᱹᱞᱤᱧ᱾ ᱟᱨᱤᱭᱟᱱ ᱴᱩᱰᱩ, ᱵᱟᱝᱜᱮ, ᱤᱧ ᱫᱚ ᱥᱤᱝᱜᱮᱞ ᱜᱤᱭᱟᱹᱧ ᱱᱤᱛ ᱦᱚᱸ, ᱥᱤᱝᱜᱮᱞ ᱜᱤᱭᱟᱹᱧ᱾ ᱰᱟᱸᱰᱟ ᱱᱚᱝᱠᱟ ᱪᱮᱫ ᱮᱢ ᱥᱟᱵ ᱟᱠᱟᱱᱟ? ᱪᱷᱤ᱾ ᱥᱚᱧᱪᱤᱛ, ᱡᱚᱦᱟᱨ ᱜᱮ, ᱡᱚᱦᱟᱨ ᱜᱮ, ᱥᱟᱹᱜᱩᱱ ᱫᱟᱨᱟᱢ᱾ ᱟᱹᱰᱤ ᱞᱮᱴ ᱠᱟᱛᱮ ᱛᱮᱦᱮᱧ ᱵᱤᱱ ᱞᱟᱭᱤᱵᱷ ᱨᱮᱵᱤᱱ ᱦᱮᱡ ᱮᱱᱟ᱾ ᱥᱚᱧᱪᱤᱛ᱾ ᱥᱚᱱᱚᱛᱤ, ᱪᱮᱫ ᱠᱚᱵᱤᱱ ᱪᱤᱠᱟᱹᱭ ᱜᱮᱭᱟ ᱟᱹᱵᱤᱱ? ᱤᱧ ᱫᱚ ᱱᱟᱯᱟᱭ ᱜᱤᱭᱟᱹᱧ ᱥᱚᱱᱚᱛᱤ᱾ ᱟᱨ ᱟᱨᱤᱭᱟᱱ, ᱡᱚᱢ ᱠᱚᱫᱚ ᱵᱟᱝ ᱦᱩᱭ ᱠᱟᱱᱟ ᱱᱤᱛ ᱦᱚᱸ, ᱞᱮᱴ ᱠᱟᱛᱮ ᱤᱧ ᱡᱚᱢ ᱜᱮᱭᱟ, 10:30ᱴᱟ, 11ᱴᱟ, ᱡᱮᱦᱮᱛᱩ ᱠᱤᱪᱷᱩ ᱠᱟᱹᱢᱤ ᱛᱟᱦᱮᱱ ᱜᱮᱛᱤᱧᱟ, ᱚᱱᱟ ᱠᱷᱟᱹᱛᱤᱨ᱾ ᱠᱨᱤᱥᱱᱟ ᱢᱟᱱᱰᱤ, ᱡᱚᱦᱟᱨ ᱜᱮ᱾ ᱟᱨᱵᱤ ᱫᱟᱫᱟ, ᱵᱟᱝᱜᱮ, ᱟᱞᱮ ᱱᱚᱛᱮ ᱫᱚ ᱛᱮᱦᱮᱧ ᱫᱟᱜ ᱞᱮᱫ ᱜᱮᱭᱟᱭ᱾ ᱡᱮᱴᱟ ᱢᱟᱱᱮ 1ᱴᱟ ᱠᱚᱥᱮᱱ, ᱦᱳᱭ, 1ᱴᱟ ᱠᱚᱥᱮᱱᱮ ᱫᱟᱜ ᱞᱮᱜᱼᱟᱭ᱾ 1ᱴᱟ ᱠᱷᱚᱡ ᱢᱚᱴᱟᱢᱩᱴᱤ 6:30ᱴᱟ, 6:30ᱴᱟ ᱯᱚᱨᱡᱚᱱᱛᱚ ᱫᱚ ᱫᱟᱜ ᱞᱮᱫ ᱜᱮᱭᱟᱭ᱾ ᱟᱨ ᱫᱟᱜ ᱫᱟᱜ ᱛᱮᱜᱮ ᱟᱞᱮ ᱦᱚᱸ ᱢᱟᱨᱠᱮᱴ ᱜᱮᱞᱮ ᱥᱮᱱ ᱞᱮᱱᱟᱞᱮ, ᱞᱚᱦᱚᱫ ᱞᱚᱦᱚᱫ ᱛᱮᱜᱮᱞᱮ ᱦᱮᱡ ᱟᱠᱟᱱᱟ᱾ ᱠᱨᱤᱥᱱᱟ ᱢᱟᱨᱟᱱᱰᱤ, ᱦᱮᱸ, ᱞᱟᱹᱭ ᱵᱤᱱ, ᱪᱮᱫ ᱞᱮᱠᱟ ᱢᱮᱱᱟᱜ ᱵᱤᱱᱟ? ᱟᱨᱤᱭᱟᱱ ᱴᱩᱰᱩ, ᱤᱧ ᱫᱚ ᱪᱮᱫ ᱦᱚᱸ ᱵᱟᱹᱧ ᱪᱤᱠᱟᱹᱭ ᱜᱮᱭᱟ ᱱᱤᱛᱚᱜ ᱫᱚ᱾ ᱱᱤᱛᱚᱜ ᱯᱟᱲᱦᱟᱣ ᱠᱚᱫᱚ ᱮᱠᱪᱩᱭᱮᱞᱤ ᱥᱴᱚᱯ ᱨᱮᱜᱮ ᱢᱮᱱᱟᱜ ᱛᱤᱧᱟ᱾ ᱱᱤᱛᱚᱜ ᱟᱯᱮ ᱠᱚ ᱥᱟᱶ ᱥᱩᱫᱷᱩ ᱟᱣᱩᱴᱥᱟᱭᱤᱰ ᱨᱮ ᱱᱚᱜᱼᱚᱭ ᱛᱚᱨᱟ ᱤᱭᱩᱴᱤᱭᱩᱵ ᱨᱮ ᱢᱤᱱᱟᱹᱧᱟ, ᱟᱨ ᱯᱟᱲᱦᱟᱣ ᱠᱚᱫᱚ ᱥᱴᱚᱯ ᱨᱮ ᱡᱟᱥᱴ᱾ ᱟᱪᱪᱷᱟ, ᱟᱨᱤᱭᱟᱱ ᱴᱩᱰᱩ, ᱟᱹᱞᱤᱧᱟᱜ ᱠᱳᱣᱟᱞᱤᱯᱷᱤᱠᱮᱥᱚᱱ ᱫᱚ ᱡᱟᱹᱥᱛᱤ ᱫᱚ ᱵᱟᱝ ᱜᱮ, ᱡᱟᱥᱴ MA ᱛᱟᱠ᱾ ᱥᱟᱦᱮᱵ ᱴᱩᱰᱩ, ᱡᱚᱦᱟᱨ ᱜᱮ᱾ ᱟᱨ ᱤᱧ ᱫᱚ ᱱᱟᱯᱟᱭ ᱨᱮᱜᱮ ᱢᱤᱱᱟᱹᱧᱟ, ᱟᱯᱮ ᱠᱚ ᱪᱮᱫ ᱞᱮᱠᱟ ᱢᱮᱱᱟᱜ ᱯᱮᱭᱟ? ᱠᱨᱤᱥᱱᱟ ᱢᱟᱨᱟᱱᱰᱤ, thank U, ᱟᱹᱰᱤ ᱟᱹᱰᱤ ᱥᱟᱨᱦᱟᱣ ᱡᱮ ᱤᱧᱟᱹᱜ ᱟᱪᱪᱷᱟ, ᱟᱪᱪᱷᱟ᱾ ᱦᱮᱸ᱾ ᱱᱚᱣᱟ ᱢᱟ ᱮᱱᱟᱣᱩᱱᱥ ᱢᱟ ᱦᱩᱭᱩᱜ ᱜᱮᱭᱟ, ᱡᱮᱦᱮᱛᱩ ᱮᱠᱡᱟᱢ ᱡᱚᱠᱷᱚᱱ ᱢᱮᱱᱟᱜᱼᱟ ᱟᱹᱱᱤᱡ, ᱡᱚᱠᱷᱚᱱ ᱛᱚᱠᱷᱚᱱ ᱜᱮ᱾ ᱟᱨ ᱚᱱᱟ ᱮᱠᱡᱟᱢ ᱦᱚᱸ ᱛᱤᱱ ᱡᱚᱠᱷᱚᱡ ᱯᱳᱥᱴᱯᱳᱱᱰ ᱟᱠᱚ, ᱚᱱᱟ ᱦᱚᱸ ᱱᱤᱡᱮ ᱦᱚᱸ ᱯᱚᱨᱮᱛᱮ᱾ ᱥᱩᱱᱫᱚᱨ, ᱡᱚᱦᱟᱨ ᱜᱮ᱾ ᱵᱤᱡᱤ ᱨᱮᱦᱚᱸ ᱛᱟᱦᱮᱸ ᱦᱩᱭᱩᱜᱼᱟ ᱠᱟᱹᱢᱤ ᱨᱮᱱᱟᱜ ᱦᱚᱸ, ᱵᱟᱠᱷᱟᱱ ᱫᱚ ᱞᱟᱦᱟ ᱥᱮᱱ ᱪᱮᱫ ᱞᱮᱠᱟᱛᱮ ᱵᱚᱱ ᱪᱟᱞᱟᱜᱼᱟ? ᱟᱪᱪᱷᱟ, ᱥᱟᱦᱮᱵᱽ ᱴᱩᱰᱩ, ᱤᱧᱟᱹᱜ ᱫᱤᱥᱚᱢ ᱚᱲᱟᱜ ᱫᱚ ᱦᱩᱭᱩᱜ ᱠᱟᱱᱟ ᱩᱲᱤᱥᱥᱟ, ᱟᱨ ᱡᱟᱦᱟᱸ ᱡᱟᱭᱜᱟ ᱨᱮ ᱤᱧ ᱟᱯᱮ ᱠᱚ ᱥᱟᱞᱟᱜ ᱞᱟᱭᱤᱵᱷ ᱥᱴᱨᱤᱢᱤᱝ ᱠᱚᱨᱟᱣᱮᱫ ᱫᱚ, ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ, ᱦᱮᱸ ᱥᱮ? ᱨᱚᱧᱡᱚᱱ, ᱡᱚᱦᱟᱨ ᱜᱮ ᱴᱩᱰᱩ᱾ ᱚᱠᱟ ᱠᱷᱚᱱ ᱵᱤᱱ ᱞᱟᱹᱭᱮᱫᱼᱟ, ᱨᱚᱧᱡᱚᱱ? ᱟᱪᱪᱷᱟ, ᱨᱟᱝᱠᱤᱱᱤ ᱠᱟᱱᱟ ᱯᱮ? ᱵᱟᱹᱧ ᱵᱩᱡᱷᱟᱹᱣ ᱞᱮᱜᱼᱟ᱾ ᱟᱨ ᱟᱨᱵᱤ ᱫᱟᱫᱟ, ᱵᱟᱹᱧ ᱵᱩᱡᱷᱟᱹᱣ ᱞᱮᱜᱼᱟ ᱱᱟ, ᱢᱟᱱᱮ ᱟᱞᱮ ᱫᱤᱥᱚᱢ ᱫᱚ ᱩᱲᱤᱥᱥᱟ ᱜᱮ ᱠᱟᱱᱟ, ᱢᱚᱭᱩᱨᱵᱷᱚᱸᱡᱽ᱾ ᱟᱨ ᱟᱞᱮ ᱫᱤᱥᱚᱢ, ᱢᱟᱱᱮ ᱟᱹᱛᱩ ᱧᱩᱛᱩᱢ ᱫᱚ ᱦᱩᱭᱩᱜ ᱠᱟᱱᱟ ᱱᱟ ᱨᱟᱢᱰᱟᱰᱤᱭᱟᱹ᱾ ᱦᱳᱭ, ᱚᱱᱮᱧ ᱞᱟᱹᱭ ᱠᱮᱜᱼᱟ ᱛᱚ ᱥᱩᱱᱫᱚᱨ, ᱡᱮ ᱟᱹᱛᱩ ᱫᱤᱥᱚᱢ ᱫᱚ ᱚᱠᱟᱨᱮ ᱛᱤᱧ᱾ ᱟᱨᱤᱭᱟᱱ ᱴᱩᱰᱩ, ᱦᱳᱭ, ᱟᱯᱟᱛᱚᱛᱚ ᱱᱤᱛᱚᱜ ᱫᱚ ᱞᱟᱭᱤᱵᱷ ᱠᱚᱭᱮᱠ ᱫᱤᱱ, ᱢᱤᱫ ᱥᱚᱯᱛᱟ ᱫᱷᱚᱨᱮ ᱢᱟ ᱵᱟᱹᱧ ᱦᱮᱡ ᱞᱮᱱᱟ᱾ ᱚᱱᱟ ᱞᱟᱦᱟᱨᱮ ᱢᱤᱫ ᱫᱤᱱ ᱜᱮᱯ ᱜᱮᱯ ᱠᱟᱛᱮ ᱤᱧ ᱦᱤᱡᱩᱜ ᱠᱟᱱ ᱛᱟᱦᱮᱸᱫ, ᱛᱚ ᱱᱤᱛᱚᱜ ᱟᱨᱚ ᱞᱟᱭᱤᱵᱷ ᱨᱮ ᱦᱮᱡ ᱦᱩᱭᱩᱜ ᱠᱟᱱ ᱛᱤᱧᱟᱹ ᱱᱟᱜ, ᱦᱮᱡ ᱦᱩᱭᱩᱜ ᱜᱮ ᱛᱤᱧᱟᱹ᱾ ᱟᱨ ᱟᱪᱪᱷᱟ, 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 ᱦᱮᱸ, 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 ᱚᱱᱟ ᱨᱮᱱᱟᱜ ᱢᱟ ᱚᱵᱚᱥᱥᱳᱭ ᱜᱮ, ᱦᱮᱸ, ᱟᱪᱪᱷᱟ᱾ ᱟᱹᱵᱤᱱᱟᱜ ᱫᱚ ᱛᱤᱥᱚᱜ ᱠᱚ ᱰᱮᱴ ᱠᱚ ᱮᱢ ᱟᱠᱟᱜᱼᱟ? ᱮᱰᱢᱤᱴ ᱵᱤᱱ ᱟᱯᱞᱳᱰ ᱠᱮᱜᱼᱟ ᱥᱮ, ᱥᱚᱨᱤ, ᱢᱟᱱᱮ ᱰᱟᱣᱩᱱᱞᱳᱰ ᱠᱮᱜᱼᱟ ᱵᱤᱱ ᱥᱮ ᱵᱟᱝ ᱜᱮ, ᱥᱚᱧᱡᱤᱛ? ᱟᱪᱪᱷᱟ, ᱨᱚᱧᱡᱚᱱ, ᱟᱪᱪᱷᱟ, ᱩᱲᱤᱥᱥᱟ ᱠᱷᱚᱡ᱾ ᱟᱨ ᱪᱮᱫ ᱠᱚᱢ ᱪᱤᱠᱟᱹᱭ ᱜᱮᱭᱟ? ᱞᱚᱠᱥᱢᱚᱱ ᱫᱟ, ᱡᱚᱦᱟᱨ ᱜᱮ᱾ ᱫᱟᱫᱟ, ᱪᱮᱫ ᱞᱮᱠᱟ ᱢᱮᱱᱟᱜ ᱢᱮᱭᱟ? ᱥᱩᱱᱫᱚᱨ᱾ ᱥᱩᱱᱫᱚᱨ, ᱱᱚᱣᱟ ᱫᱚ ᱡᱤᱢᱮᱞ ᱠᱚᱫᱚ ᱵᱟᱝ ᱧᱟᱢᱚᱜᱼᱟ᱾ ᱯᱚᱨᱤᱥᱠᱟᱨ ᱠᱟᱛᱷᱟ ᱜᱤᱧ ᱞᱟᱹᱭᱟ, ᱱᱤᱭᱟᱹ ᱫᱚ ᱢᱤᱫᱴᱟᱝ, ᱵᱟᱲᱟᱭ ᱜᱮᱭᱟᱵᱚᱱ ᱡᱷᱚᱛᱚ ᱜᱮ, ᱱᱚᱣᱟ ᱫᱚ ᱢᱤᱫᱴᱟᱝ ᱮᱢᱚᱱ ᱢᱤᱫᱴᱟᱝ ᱯᱞᱟᱴᱯᱷᱚᱨᱢ ᱠᱟᱱᱟ ᱡᱮ ᱱᱚᱰᱮ ᱫᱚ ᱡᱷᱚᱛᱚ ᱠᱤᱪᱷᱩ ᱜᱮ ᱰᱤᱴᱮᱞᱥ ᱵᱷᱟᱭᱨᱟᱞᱚᱜᱼᱟ᱾ ᱛᱚᱵᱮ ᱤᱧ ᱫᱚ ᱱᱤᱭᱟᱹ ᱠᱟᱛᱷᱟ ᱜᱤᱧ ᱞᱟᱹᱭᱟ, ᱡᱟᱦᱟᱸᱭ ᱠᱚ ᱡᱩᱫᱤ ᱨᱚᱯᱚᱲ ᱥᱟᱱᱟᱭᱮᱫ ᱯᱮᱭᱟ, ᱡᱩᱫᱤ ᱡᱟᱦᱟᱱᱟᱜ ᱠᱚ ᱡᱩᱫᱤ ᱠᱩᱠᱞᱤ ᱛᱟᱦᱮᱱ ᱛᱟᱯᱮᱭᱟ, ᱚᱱᱟ ᱠᱷᱟᱹᱛᱤᱨ ᱤᱧ ᱫᱚ ᱢᱟᱱᱮ ᱤᱧᱟᱹᱜ ᱤᱭᱩᱴᱤᱭᱩᱵᱽ ᱪᱮᱱᱮᱞ ᱨᱮ ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱚᱸᱰᱮ ᱪᱟᱞᱟᱣ ᱠᱟᱛᱮ ᱡᱚᱭᱮᱱᱚᱜ ᱛᱟᱵᱚ ᱯᱮ, ᱡᱷᱚᱛᱚ ᱠᱤᱪᱷᱩ ᱡᱤᱱᱤᱥ ᱯᱮ ᱵᱟᱲᱟᱭ ᱧᱟᱢᱟ᱾ ᱟᱪᱪᱷᱟ, PhD, ᱪᱚᱞᱚ, ᱱᱟᱯᱟᱭ ᱠᱟᱛᱷᱟ᱾ ᱤᱧ ᱢᱟ ᱵᱟᱹᱧ ᱠᱚᱨᱟᱣ ᱞᱮᱫᱼᱟ, ᱤᱧ ᱢᱟ ᱵᱟᱹᱧ ᱠᱚᱨᱟᱣ ᱞᱮᱫ ᱜᱮᱭᱟ, ᱨᱚᱧᱡᱚᱱ᱾ ᱟᱪᱪᱷᱟ, ᱟᱪᱪᱷᱟ, ᱞᱮᱸᱜᱟ ᱚᱵᱚᱥᱥᱳᱭᱤᱧ ᱞᱟᱹᱭᱟ ᱱᱟᱜ᱾ ᱵᱮᱥ ᱜᱮ ᱫᱟᱫᱟ ᱞᱚᱠᱥᱢᱚᱱ ᱫᱟ, ᱦᱮᱸ᱾ ᱟᱨ ᱫᱟᱜ ᱫᱚ ᱡᱟᱹᱯᱩᱫ ᱠᱚᱫᱚ ᱦᱩᱭᱩᱜ ᱠᱟᱱᱟ ᱥᱮ ᱵᱟᱝ ᱜᱮ ᱞᱚᱠᱥᱢᱚᱱ ᱫᱟ? ᱟᱪᱪᱷᱟ, ᱞᱮᱸᱜᱟ, ᱦᱮᱸ, ᱞᱟᱹᱭᱟᱹᱧ ᱱᱟᱜ, ᱡᱚᱠᱷᱚᱱ ᱯᱨᱳᱜᱨᱟᱢ ᱦᱩᱭᱩᱜᱼᱟ ᱚᱵᱚᱥᱥᱳᱭᱤᱧ ᱞᱟᱹᱭᱟ, ᱢᱟᱱᱮ ᱯᱟᱛᱟ ᱵᱚᱸᱜᱟ ᱠᱚ᱾ ᱟᱪᱪᱷᱟ, ᱩᱲᱤᱥᱥᱟ ᱠᱷᱚᱱ ᱜᱮ ᱵᱟᱝ? ᱞᱚᱠᱥᱢᱚᱱ ᱫᱚ ᱢᱚᱭᱩᱨᱵᱷᱚᱸᱡᱽ ᱠᱷᱚᱱ, ᱱᱟᱯᱟᱭ ᱠᱟᱛᱷᱟ᱾ ᱱᱤᱨᱢᱟᱭᱟ, ᱡᱚᱦᱟᱨ ᱜᱮ, ᱚᱠᱟ ᱠᱷᱚᱱ ᱵᱤᱱ ᱞᱟᱹᱭᱮᱜᱼᱟ? ᱢᱟᱱᱮ ᱟᱪᱪᱷᱟ, ᱟᱪᱪᱷᱟ, ᱤᱱᱟᱹ ᱢᱚᱫᱽᱫᱷᱮ ᱨᱮᱜᱮ ᱵᱟᱝ? ᱢᱟᱱᱮ ᱥᱟᱢᱱᱮ ᱢᱟᱥ ᱜᱮ ᱱᱟᱜ ᱟᱨᱠᱤ, ᱦᱮᱸ᱾ ᱱᱟᱯᱟᱭ ᱛᱮ ᱮᱢ ᱛᱟᱵᱚ ᱵᱤᱱ ᱟᱨ ᱱᱟᱯᱟᱭ ᱛᱮᱜᱮ ᱠᱟᱹᱴᱤᱡ ᱯᱨᱤᱯᱟᱨᱮᱥᱚᱱ ᱠᱚ ᱦᱟᱛᱟᱣ ᱛᱟᱵᱚ ᱵᱤᱱ᱾ ᱟᱨ ᱥᱟᱦᱮᱵᱽ ᱴᱩᱰᱩ, ᱟᱹᱰᱤ ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ ᱟᱨ ᱢᱟᱱᱮ ᱩᱲᱤᱥᱥᱟ ᱫᱤᱥᱚᱢ ᱠᱷᱚᱱ ᱯᱮ ᱞᱟᱹᱭᱮᱜᱼᱟ᱾ ᱯᱷᱟᱥᱴ ᱴᱟᱭᱤᱢ ᱮᱢ ᱮᱢᱟ CGL? ᱟᱪᱪᱷᱟ, ᱱᱤᱭᱟᱹ ᱫᱷᱟᱣ ᱢᱟᱲᱟᱝ ᱨᱮᱦᱚᱸᱧ ᱮᱢ ᱞᱮᱜᱼᱟ, ᱟᱫᱚ ᱢᱟᱱᱮ ᱠᱚᱱᱯᱷᱤᱭᱩᱡᱽ ᱞᱮᱠᱟᱧ ᱵᱩᱡᱷᱟᱹᱣ ᱠᱮᱜᱼᱟ, ᱚᱱᱟ ᱠᱷᱟᱹᱛᱤᱨ ᱟᱫᱚ ᱤᱧ ᱫᱚ ᱢᱟᱱᱮ CGL ᱫᱚ ᱟᱫᱚ ᱵᱟᱹᱧ ᱯᱷᱤᱞᱟᱯ ᱞᱮᱜᱼᱟ᱾ ᱟᱨ CGL ᱫᱚ ᱜᱨᱮᱡᱩᱭᱮᱥᱚᱱ ᱨᱮᱱᱟᱜ ᱠᱟᱱᱟ ᱱᱟᱜ, ᱚᱱᱟ ᱠᱷᱟᱹᱛᱤᱨ ᱚᱱᱟ ᱵᱟᱹᱧ ᱤᱭᱟᱹ ᱞᱮᱜᱼᱟ, ᱵᱟᱹᱧ ᱯᱷᱤᱞᱟᱯ ᱞᱮᱜᱼᱟ᱾ ᱟᱪᱪᱷᱟ, ᱥᱟᱦᱮᱵᱽ ᱴᱩᱰᱩ, ᱚᱲᱟᱜ ᱨᱮᱫᱚ ᱡᱷᱚᱛᱚ ᱠᱚᱜᱮ ᱢᱮᱱᱟᱜ ᱠᱚᱣᱟ, ᱜᱚᱲᱚᱢ ᱦᱟᱲᱟᱢ, ᱜᱚᱲᱚᱢ ᱵᱩᱰᱷᱤ, ᱜᱚᱲᱚᱢ ᱦᱟᱲᱟᱢ ᱫᱚ ᱵᱟᱹᱪᱩᱜ ᱮᱭᱟ, ᱜᱚᱲᱚᱢ ᱵᱩᱰᱷᱤ ᱢᱮᱱᱟᱭᱟ, ᱦᱟᱛᱚᱢ ᱵᱩᱰᱷᱤ ᱢᱮᱱᱟᱭᱟ, ᱟᱭᱳ, ᱵᱟᱵᱟ, ᱦᱚᱯᱚᱱ ᱵᱟ, ᱦᱚᱯᱚᱱ ᱟᱭᱳ ᱛᱟᱠᱚ, ᱛᱟᱨᱯᱚᱨ ᱤᱧ ᱢᱤᱱᱟᱹᱧᱟ, ᱤᱧ ᱨᱮᱱ ᱵᱟᱨᱭᱟ ᱵᱚᱭᱦᱟ ᱢᱮᱱᱟᱜ ᱠᱤᱱᱟ, ᱵᱟᱹᱦᱩ ᱛᱟᱠᱚ ᱢᱮᱱᱟᱜ ᱠᱚᱣᱟ, ᱡᱚᱛᱚ ᱠᱚᱜᱮ ᱟᱨᱠᱤ, ᱡᱚᱭᱮᱱᱴ ᱯᱷᱮᱢᱮᱞᱤ᱾ ᱦᱚᱯᱚᱱ ᱵᱟᱹᱵᱩ, ᱡᱚᱦᱟᱨ ᱜᱮ᱾ ᱵᱟᱝᱜᱮ, SSS happy, ᱵᱟᱝᱜᱮ, ᱚᱱᱠᱟ ᱫᱚ ᱵᱟᱝᱟ, ᱱᱚᱨᱢᱟᱞ ᱡᱟ ᱞᱮᱠᱟᱞᱤᱧ ᱛᱟᱦᱮᱱ ᱜᱮᱭᱟ ᱚᱱᱠᱟ ᱜᱮ᱾ ᱵᱟᱫ ᱵᱟᱹᱠᱤ ᱦᱚᱲ ᱞᱮ ᱛᱮᱦᱮᱧ ᱫᱚ ᱠᱟᱹᱴᱤᱡ ᱟᱨ ᱢᱟᱨᱠᱮᱴ ᱥᱮᱱ ᱪᱟᱞᱟᱣ ᱦᱩᱭ ᱞᱮᱱᱟ, ᱚᱱᱟ ᱠᱷᱟᱹᱛᱤᱨ, ᱟᱨ ᱪᱮᱫ ᱦᱚᱸ ᱵᱟᱝ ᱜᱮ, ᱦᱮᱸ ᱥᱮ᱾ ᱦᱮᱸ, ᱟᱨᱤᱭᱟᱱ ᱴᱩᱰᱩ, ᱦᱳᱭ, ᱦᱳᱭ, ᱠᱚᱢᱯᱤᱴᱤᱴᱤᱵᱷ ᱫᱚ ᱦᱩᱭᱩᱜ ᱠᱟᱱ ᱜᱮᱭᱟ ᱛᱮᱭᱟᱨᱤ, ᱵᱟᱴ ᱞᱟᱭᱤᱵᱷ ᱨᱮ ᱠᱩᱞᱤ ᱞᱤᱫᱤᱧᱟ ᱢᱤᱫ ᱦᱚᱲ ᱡᱮ ᱩᱱᱟᱹᱜ ᱞᱮᱴ ᱠᱟᱛᱮ ᱫᱟᱠᱟ ᱡᱚᱢᱟᱢ ᱪᱮᱫᱟᱜ? ᱱᱚᱝᱠᱟᱱᱟᱜ ᱜᱮ ᱠᱤᱪᱷᱩ ᱠᱟᱹᱢᱤ ᱠᱚ ᱛᱟᱦᱮᱱ ᱜᱮᱛᱤᱧᱟ, ᱚᱱᱟ ᱠᱷᱟᱹᱛᱤᱨ ᱫᱟᱠᱟ ᱠᱚᱦᱚᱸ ᱡᱚᱢ ᱠᱟᱹᱴᱤᱡ ᱞᱮᱴ ᱦᱩᱭᱩᱜ ᱜᱮᱛᱤᱧᱟ᱾ ᱥᱩᱱᱫᱚᱨ, ᱦᱮᱸ, ᱚᱵᱚᱥᱥᱳᱭ, ᱚᱵᱚᱥᱥᱳᱭ᱾ ᱥᱟᱨᱦᱟᱣ ᱫᱚ ᱛᱟᱦᱮᱸ ᱫᱚᱨᱠᱟᱨ ᱜᱮ ᱠᱟᱱ ᱜᱮᱭᱟ, ᱵᱟᱠᱷᱟᱱ ᱫᱚ ᱞᱟᱦᱟ ᱥᱮᱱ ᱪᱮᱫ ᱞᱮᱠᱟ ᱛᱮᱵᱚᱱ ᱪᱟᱞᱟᱜ ᱟᱵᱚᱱ? ᱳᱠᱮ ᱫᱟᱫᱟ, ᱵᱷᱤᱢᱟ ᱫᱟ, ᱟᱨᱚ ᱦᱤᱡᱩᱜ ᱢᱮᱱᱟᱜ ᱛᱮᱦᱮᱧᱟᱜ ᱥᱯᱮᱥᱟᱞ ᱫᱤᱱ ᱨᱮ ᱡᱩᱫᱤ ᱥᱩᱨ ᱠᱚᱨᱮ ᱡᱩᱫᱤ ᱵᱚ ᱛᱟᱦᱮᱸ ᱠᱚᱜᱼᱟ, ᱛᱟᱦᱚᱞᱮ ᱦᱚᱭᱛᱳ ᱠᱤᱪᱷᱩᱴᱟ, ᱢᱟᱱᱮ, ᱯᱟᱨᱴᱤ ᱦᱩᱭ ᱠᱚᱜᱼᱟ ᱦᱚᱭᱛᱳ, ᱪᱷᱳᱴᱳ ᱠᱷᱟᱴᱳ ᱨᱮᱦᱚᱸ᱾ ᱟᱪᱪᱷᱟ᱾ ᱳ, ᱪᱚᱞᱚ, ᱛᱟᱦᱞᱮ ᱢᱟ ᱟᱫᱷᱟ ᱨᱟᱥᱛᱟ ᱢᱟᱵᱤᱱ, ᱢᱟᱱᱮ ᱟᱫᱷᱟ ᱨᱟᱥᱛᱟ ᱢᱟᱵᱤᱱ, ᱛᱟᱦᱞᱮ ᱢᱟᱵᱤᱱ ᱠᱚᱢᱯᱞᱤᱴ ᱟᱹᱜᱩ ᱠᱟᱜᱼᱟ ᱵᱤᱱ, ᱥᱚᱧᱡᱤᱛ᱾ ᱦᱮᱢᱵᱨᱚᱢ, ᱵᱟ ᱠᱷᱳᱞ, ᱚᱵᱚᱥᱥᱳᱭ ᱡᱚᱛᱚ ᱨᱮᱜᱮ ᱪᱮᱥᱴᱟ ᱨᱮᱜᱮ ᱵᱚᱱ ᱛᱟᱦᱮᱱᱟ᱾ ᱳᱠᱮ, ᱜᱩᱰ ᱱᱟᱭᱤᱴ᱾ ᱟᱨ ᱦᱤᱡᱩᱜ ᱛᱟᱵᱚᱱ ᱯᱮ ᱱᱟᱜ ᱡᱷᱚᱛᱚ ᱠᱚᱜᱮ᱾ ᱟᱨ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱟᱠᱟᱱᱟ ᱯᱮ ᱵᱟ ᱛᱟᱭᱱᱚᱢ ᱨᱮᱯᱮ ᱥᱮᱴᱮᱨ ᱟᱠᱟᱱᱟ ᱯᱮ, ᱜᱟᱯᱟ ᱦᱤᱡᱩᱜ ᱛᱟᱵᱚᱱ ᱯᱮ᱾ ᱤᱧᱟᱹᱜ ᱚᱠᱛᱚ ᱦᱚᱸ ᱪᱟᱵᱟ ᱦᱮᱡ ᱮᱱᱟ᱾ 8ᱴᱟ ᱠᱷᱚᱡ 9ᱴᱟ ᱯᱚᱨᱡᱚᱱᱛᱚ ᱞᱟᱭᱤᱵᱷ ᱨᱤᱧ ᱛᱟᱦᱮᱱ ᱜᱮᱭᱟ, ᱦᱮᱸ ᱥᱮ? ᱦᱳᱭ, SSC ᱨᱮᱱᱟᱜ ᱛᱮᱭᱟᱨᱤ ᱦᱩᱭᱩᱜ ᱠᱟᱱᱟ, ᱟᱨ ᱦᱩᱭᱩᱜ ᱠᱟᱱᱟ ᱡᱮᱴᱟ ᱥᱴᱮᱴ ᱨᱮᱱᱟᱜ ᱟᱞᱮᱭᱟᱜ, ᱤᱱᱟᱹᱜᱮ WBCS ᱟᱨᱠᱤ, ᱚᱱᱟ ᱠᱚ, ᱟᱨᱤᱭᱟᱱ ᱴᱩᱰᱩ, ᱱᱤᱭᱟᱹ ᱠᱚᱜᱮ ᱦᱩᱭᱩᱜ ᱠᱟᱱᱟ᱾ SSC ᱨᱮᱱᱟᱜ ᱫᱚ ᱡᱮᱴᱟ ᱦᱩᱭᱩᱜ ᱠᱟᱱᱟ CHSL, ᱚᱱᱟ ᱢᱟᱧ ᱮᱢ ᱠᱮᱫ ᱜᱮᱭᱟ ᱱᱟᱜ ᱮᱠᱡᱟᱢ᱾ ᱳᱠᱮ ᱥᱚᱧᱪᱤᱛ, ᱜᱩᱰ ᱱᱟᱭᱤᱴ᱾ ᱟᱪᱪᱷᱟ, ᱨᱚᱧᱡᱤᱛ ᱴᱩᱰᱩ, ᱧᱮᱞ ᱛᱟᱵᱚ ᱵᱤᱱ ᱱᱟᱜ, ᱵᱞᱚᱜ ᱵᱷᱤᱰᱤᱭᱳ ᱢᱟᱧ ᱟᱯᱞᱳᱰ ᱟᱠᱟᱫ ᱜᱮᱭᱟ, ᱧᱮᱞ ᱛᱟᱵᱚ ᱵᱤᱱ, ᱧᱮᱞ ᱛᱟᱵᱚ ᱯᱮ᱾ ᱚᱵᱚᱥᱥᱳᱭ ᱧᱮᱞ ᱛᱟᱵᱚ ᱯᱮ ᱱᱟᱜ, ᱵᱟᱫ ᱵᱟᱹᱠᱤ ᱵᱞᱚᱜ ᱵᱷᱤᱰᱤᱭᱳ ᱦᱚᱸᱧ ᱟᱲᱟᱜ ᱠᱟᱜᱼᱟ᱾ ᱟᱨ ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ᱾ ᱟᱨ ᱡᱷᱚᱛᱚ ᱠᱚᱜᱮ ᱥᱩᱥᱛᱷᱚ ᱟᱨ ᱥᱟᱥᱛᱷᱚ ᱛᱟᱦᱮᱱ ᱛᱟᱵᱚ ᱯᱮ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱳᱠᱮ, ᱴᱟᱴᱟ, ᱵᱟᱭ ᱵᱟᱭ᱾